ᱥᱚᱨᱮᱱᱟᱜ ᱚᱞ ᱛᱚᱞ ᱵᱟᱹᱵᱩ ᱥᱩᱵᱤᱢᱚᱞ ᱢᱩᱨᱢᱩᱣᱟᱜ ᱥᱟᱯᱲᱟᱣ ᱠᱟᱹᱨᱤᱜᱚᱞ ᱜᱟᱭᱟᱱ ᱯᱩᱛᱷᱤ ᱵᱟᱦᱟ ᱵᱚᱸᱜᱟ᱾ ᱢᱟ ᱮᱱᱠᱷᱟᱱ ᱟᱹᱫᱤᱢ ᱠᱷᱮᱨᱣᱟᱲ ᱨᱩᱥᱤᱠᱟ ᱜᱟᱭᱟᱱ ᱢᱚᱦᱚᱞ ᱯᱟᱦᱴᱟ ᱥᱮᱱ ᱠᱷᱚᱱ ᱩᱫᱩᱜ ᱥᱚᱫᱚᱨ ᱟᱯᱮ ᱠᱟᱱᱟᱞᱮ ᱜᱟᱭᱟᱱ ᱯᱩᱛᱷᱤ, ᱯᱩᱛᱷᱤ ᱧᱩᱛᱩᱢ ᱵᱟᱦᱟ ᱵᱚᱸᱜᱟ᱾ ᱵᱟᱦᱟ ᱵᱚᱸᱜᱟ᱾ ᱵᱟᱦᱟ ᱵᱚᱸᱜᱟ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱦᱳ, ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱛᱟᱨᱟᱱᱟ᱾ ᱚᱠᱚᱭ ᱠᱚᱣᱟᱜ ᱥᱤᱠᱲᱤ ᱥᱟᱠᱚᱢ ᱱᱩᱭ ᱨᱟᱭᱵᱟᱨ ᱞᱮᱰᱚᱝ ᱫᱚ? ᱚᱠᱚᱭ ᱠᱚᱣᱟᱜ ᱥᱤᱠᱲᱤ ᱥᱟᱠᱚᱢ ᱱᱩᱭ ᱨᱟᱭᱵᱟᱨ ᱞᱮᱰᱚᱝ ᱫᱚ? ᱚᱠᱚᱭ ᱠᱚᱣᱟᱜ ᱵᱟᱠᱲᱮ ᱢᱩᱫᱟᱹᱢ ᱱᱩᱭ? ᱚᱠᱚᱭ ᱠᱚᱣᱟᱜ ᱵᱟᱠᱲᱮ ᱢᱩᱫᱟᱹᱢ ᱱᱩᱭ ᱜᱮᱛᱮᱨᱮ? ᱢᱚᱬᱮ ᱠᱚᱣᱟᱜ ᱥᱤᱠᱲᱤ ᱥᱟᱠᱟᱢ ᱱᱩᱭ ᱨᱟᱭᱵᱟᱨ ᱞᱮᱰᱚᱝ ᱫᱚ, ᱢᱚᱬᱮ ᱠᱚᱣᱟᱜ ᱥᱤᱠᱲᱤ ᱥᱟᱠᱟᱢ ᱱᱩᱭ ᱨᱟᱭᱵᱟᱨ ᱞᱮᱰᱚᱝ ᱫᱚ, ᱛᱩᱨᱩᱭ ᱠᱚᱣᱟᱜ ᱵᱟᱠᱲᱮ ᱢᱩᱫᱟᱹᱢ ᱱᱩᱭ ᱜᱮᱛᱮᱨᱮ, ᱛᱩᱨᱩᱭ ᱠᱚᱣᱟᱜ ᱵᱟᱠᱲᱮ ᱢᱩᱫᱟᱹᱢ ᱱᱩᱭ ᱜᱮᱛᱮᱨᱮ᱾ ᱚᱠᱚᱭ ᱠᱚᱣᱟᱜ ᱥᱤᱠᱲᱤ ᱥᱟᱠᱟᱢ ᱱᱩᱭ ᱨᱟᱭᱵᱟᱨ ᱞᱮᱰᱚᱝ ᱫᱚ? ᱚᱠᱚᱭ ᱠᱚᱣᱟᱜ ᱥᱤᱠᱲᱤ ᱥᱟᱠᱟᱢ ᱱᱩᱭ ᱨᱟᱭᱵᱟᱨ ᱞᱮᱫᱚ ᱫᱚ, ᱚᱠᱚᱭ ᱠᱚᱣᱟᱜ ᱵᱟᱠᱲᱮ ᱢᱩᱫᱟᱹᱢ ᱱᱩᱭ ᱜᱮᱜᱮᱫᱮ᱾ ᱱᱚᱠᱚᱭ ᱠᱚᱣᱟᱜ ᱵᱟᱠᱲᱮ ᱢᱩᱫᱟᱹᱢ ᱱᱩᱭ ᱜᱮᱜᱮᱫᱮ᱾ ᱢᱚᱬᱮ ᱠᱚᱣᱟᱜ ᱥᱤᱠᱲᱤ ᱥᱟᱠᱟᱢ ᱱᱩᱭ ᱨᱟᱭᱵᱟᱨ ᱞᱮᱫᱚ ᱫᱚ, ᱢᱚᱬᱮ ᱠᱚᱣᱟᱜ ᱥᱤᱠᱲᱤ ᱥᱟᱠᱟᱢ ᱱᱩᱭ ᱨᱟᱭᱵᱟᱨ ᱞᱮᱫᱚ ᱫᱚ, ᱛᱩᱨᱩᱭ ᱠᱚᱣᱟᱜ ᱵᱟᱠᱲᱮ ᱢᱩᱫᱟᱹᱢ ᱱᱩᱭ ᱜᱮᱜᱮᱫᱮ᱾ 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 ᱵᱟᱦᱟ, ᱵᱟᱦᱟ, ᱵᱟᱦᱟ᱾ ᱟᱯᱮ ᱠᱤ ᱵᱚᱞᱮ? ᱢᱤᱫᱴᱟᱝ ᱵᱟᱦᱟ᱾ ᱦᱮᱸ, ᱢᱮᱛᱟᱢ ᱠᱟᱹᱱᱟᱹᱧ᱾ ᱵᱟᱦᱟ᱾ ᱟᱭ᱾ ᱚᱠᱚᱭᱟ? ᱦᱮᱸᱫᱮᱭᱟ ᱠᱚᱭᱢᱟ, ᱟᱵᱮ ᱫᱚ ᱱᱩᱱᱟᱹᱜ ᱜᱮ ᱨᱟᱹᱥᱠᱟᱹ ᱛᱮᱵᱮ ᱨᱚᱥᱟᱲ ᱪᱟᱵᱟ ᱟᱠᱟᱱ ᱫᱚ᱾ ᱦᱟᱱᱮ ᱦᱟᱱᱮ ᱡᱟᱦᱮᱨ ᱨᱮ ᱠᱚ ᱨᱩᱭᱫᱟ, ᱟᱨ ᱟᱵᱮᱱ ᱠᱷᱟᱱ ᱫᱚ ᱱᱚᱰᱮ ᱯᱟᱸᱰᱮᱨ ᱞᱮᱠᱟ ᱰᱮᱣᱮ ᱰᱮᱣᱮ ᱰᱟᱸᱰᱟ ᱞᱟᱲᱟᱣ ᱞᱟᱲᱟᱣ ᱛᱮᱵᱮ ᱜᱷᱟᱨᱩ ᱜᱷᱟᱱᱴᱩ ᱪᱟᱵᱟ ᱟᱠᱟᱫ ᱫᱚᱭᱟ᱾ ᱮ ᱜᱚᱲᱚᱢ ᱦᱟᱲᱟᱢ, ᱢᱟᱱᱮ ᱠᱟᱛᱷᱟ ᱫᱚ, ᱢᱟᱱᱮ ᱠᱟᱛᱷᱟ ᱵᱟᱹᱧ ᱟᱸᱡᱚᱢ ᱛᱟᱢᱟ᱾ ᱦᱮᱸᱫᱟᱭᱟ ᱴᱚᱭᱵᱟ, ᱦᱚᱸᱜᱼᱚ ᱱᱩᱭ ᱪᱷᱚᱞᱚᱠ ᱪᱷᱚᱸᱫᱚ ᱨᱮ ᱪᱷᱩᱠᱨᱤ ᱠᱷᱟᱹᱛᱤᱨ ᱥᱮᱛᱟᱜ ᱥᱤᱸᱜᱟᱹᱲ ᱦᱤᱞᱢᱮᱴ ᱦᱟᱲᱟᱜ ᱜᱮᱠᱚ ᱮᱜᱮᱨᱮᱫ ᱢᱮᱭᱟ᱾ ᱮᱭᱟ, ᱱᱟᱥᱮ ᱜᱮ ᱱᱟᱥᱮᱱᱟᱜ ᱦᱚᱸ ᱵᱟᱝ ᱦᱟᱹᱥᱩᱭᱮᱫ ᱢᱮᱭᱟ, ᱦᱮᱸ? ᱮᱱᱟ ᱮ ᱯᱟᱫᱽᱨᱮ, ᱱᱚᱜᱼᱚ ᱱᱩᱭ ᱵᱚᱨᱚᱢ ᱵᱷᱩᱛ ᱠᱷᱟᱹᱛᱤᱨ ᱟᱢ ᱫᱟᱫᱟ ᱫᱟᱞ ᱫᱟᱢᱟ ᱫᱩᱢᱩ ᱠᱮᱫ ᱢᱮ ᱛᱮᱦᱚᱸ ᱵᱟᱝ, ᱟᱨᱚ ᱠᱩᱪᱩᱲ ᱟᱹᱜᱩ ᱠᱟᱛᱮ ᱱᱚᱜᱼᱚ ᱱᱩᱭ ᱯᱚᱛᱜᱚᱭ ᱠᱚᱲᱟ ᱴᱷᱮᱱ ᱠᱮᱫᱟᱢᱟ ᱠᱚᱠᱮ ᱚᱲᱟᱭ ᱠᱟᱱ ᱛᱟᱦᱮᱸ, ᱦᱮᱸ? ᱫᱩ ᱪᱟᱞᱟᱜ ᱢᱮᱧ ᱢᱮᱛᱟᱢ ᱠᱟᱱᱟ᱾ ᱵᱟᱹᱧ ᱪᱟᱞᱟᱜᱼᱟ ᱜᱚᱲᱚᱢ ᱦᱟᱲᱟᱢ, ᱚᱲᱟᱜ ᱛᱮᱫᱚ ᱵᱟᱹᱧ ᱨᱩᱣᱟᱹᱲ ᱪᱟᱞᱟᱜᱼᱟ᱾ ᱛᱟᱦᱞᱮ ᱛᱚ ᱜᱟᱱ ᱠᱟᱛᱮ ᱮᱢ ᱜᱷᱟᱨᱩ ᱜᱷᱟᱱᱴᱩ ᱪᱟᱵᱟ ᱠᱮᱫ ᱛᱚᱨᱟ, ᱦᱮᱸ? ᱚᱲᱟᱜ ᱛᱮ ᱵᱟᱢ ᱪᱟᱞᱟᱜ ᱠᱷᱟᱡ ᱚᱠᱟᱢ ᱪᱟᱞᱟᱜᱼᱟ? ᱠᱟᱛᱷᱟ ᱫᱚ ᱦᱩᱭᱩᱜ ᱠᱟᱱᱟ ᱜᱚᱲᱚᱢ ᱦᱟᱲᱟᱢ, ᱩᱱᱤ ᱜᱮ ᱠᱩᱞᱤᱭᱮ᱾ ᱟᱪᱪᱷᱟ, ᱱᱚᱜᱼᱚ ᱱᱩᱭ ᱜᱤᱧ ᱠᱩᱞᱤᱭᱮᱭᱟ᱾ ᱦᱮᱸᱫᱟᱭᱟ ᱯᱮᱫᱽᱨᱟ, ᱦᱚᱸᱜᱼᱚ ᱱᱩᱭ ᱪᱷᱚᱞᱚᱠ ᱪᱷᱚᱸᱫᱚᱨᱤ ᱪᱩᱠᱨᱤ ᱚᱲᱟᱜ ᱠᱷᱚᱱᱮᱢ ᱟᱹᱰᱤ ᱚᱰᱚᱠ ᱠᱮᱫᱮ ᱫᱚ, ᱟᱫᱚ ᱵᱮᱱ ᱟᱺᱜᱤᱨᱟ ᱵᱮᱱ ᱥᱮ ᱪᱮᱫ? ᱦᱮᱸ ᱜᱚᱲᱚᱢ ᱦᱟᱲᱟᱢ, ᱟᱺᱜᱤᱨᱚᱜ ᱞᱟᱹᱜᱤᱫ ᱞᱤᱧ᱾ ᱛᱟᱦᱞᱮ ᱛᱚᱭᱟ ᱜᱟᱱ ᱠᱟᱛᱮ ᱵᱮᱱ ᱜᱷᱟᱨᱩ ᱜᱷᱟᱱᱴᱩ ᱪᱟᱵᱟ ᱠᱮᱫ ᱫᱚᱭᱟ, ᱦᱮᱸ? ᱦᱮᱸᱫᱟᱭᱟ ᱞᱮᱸᱡᱽᱨᱟ, ᱦᱚᱸᱜᱼᱚ ᱱᱩᱭ ᱪᱷᱚᱞᱚᱠ ᱪᱷᱚᱸᱫᱚᱨᱤ ᱪᱩᱠᱨᱤ ᱦᱚᱞᱟ ᱚᱲᱟᱜ ᱛᱮᱢ ᱤᱫᱤ ᱞᱮᱫᱮᱭᱟ᱾ ᱟᱢ ᱵᱟᱵᱟ ᱟᱭᱳ ᱠᱤᱞᱟᱹᱣ ᱠᱩᱵ ᱠᱩᱵᱩ ᱠᱟᱛᱮ ᱚᱲᱟᱜ ᱠᱷᱚᱱ ᱚᱨ ᱚᱰᱚᱠ ᱠᱟᱫᱮ ᱫᱚᱭᱟ, ᱦᱮᱸ? ᱛᱟᱦᱞᱮ ᱛᱮᱦᱮᱧ ᱫᱚ ᱚᱠᱟᱢ ᱤᱫᱤᱭᱮᱭᱟ? ᱛᱮᱦᱮᱧ ᱦᱚᱧ ᱤᱫᱤᱭᱮᱭᱟ ᱜᱚᱲᱚᱢ ᱦᱟᱲᱟᱢ, ᱛᱮᱦᱮᱧ ᱦᱚᱧ ᱤᱫᱤᱭᱮᱭᱟ᱾ ᱦᱮᱸ? ᱵᱚᱴᱷᱮ, ᱠᱚᱲᱟᱢ ᱠᱮᱴᱮᱡᱟ ᱟᱨ ᱰᱟᱸᱰᱟ ᱛᱟᱢ ᱦᱚᱸ ᱟᱹᱰᱤ ᱥᱚᱠᱛᱚ ᱜᱮ ᱛᱟᱢᱟ, ᱵᱩᱡᱷᱟᱹᱣ ᱠᱮᱫᱟᱢ? ᱮᱭᱟ, ᱛᱮᱦᱮᱧ ᱦᱚᱸ ᱡᱩᱫᱤ ᱟᱨᱚ ᱰᱷᱟᱠᱟ ᱰᱷᱟᱠᱟ ᱠᱟᱛᱮ ᱠᱚ ᱚᱰᱚᱠ ᱠᱟᱭ, ᱛᱟᱦᱞᱮ ᱫᱚ ᱪᱮᱫ ᱮᱢ ᱪᱤᱠᱟᱹᱭᱟ? ᱩᱱ ᱫᱚ ᱜᱚᱲᱚᱢ ᱦᱟᱲᱟᱢ, ᱱᱟᱢᱟᱞ ᱵᱟᱠᱷᱟᱡ ᱠᱟᱪᱷᱟᱲ ᱛᱮᱞᱤᱧ ᱪᱟᱞᱟᱜᱼᱟ᱾ ᱦᱮᱸ᱾ ᱱᱟᱢᱟᱞ ᱵᱟᱝᱠᱷᱟᱱ ᱠᱟᱪᱷᱟᱲ ᱛᱮᱞᱤᱧ ᱪᱟᱞᱟᱜᱼᱟ᱾ ᱦᱮᱸ᱾ ᱟᱪᱪᱷᱟ, ᱴᱷᱤᱠ ᱠᱟᱱ ᱜᱮᱭᱟ᱾ ᱚᱱᱟ ᱛᱮᱜᱮ ᱥᱩᱠᱨᱤ ᱞᱮᱠᱟᱢ ᱵᱟᱸᱫᱷᱟᱲ ᱟᱠᱟᱫᱮᱭᱟ᱾ ᱡᱟᱦᱟᱸ ᱛᱤᱱᱟᱹᱜ ᱱᱟᱣᱟ ᱯᱮᱲᱟ ᱠᱚ ᱦᱤᱡᱩᱜ ᱨᱮᱦᱚᱸ, ᱢᱟᱱᱮ ᱠᱷᱟᱹᱞᱤ ᱠᱷᱟᱹᱞᱤ ᱟᱢ ᱜᱮᱢ ᱜᱟᱸᱰᱮ ᱵᱟᱲᱟᱭᱟ᱾ ᱛᱟᱨ ᱢᱟᱱᱮ ᱠᱟᱛᱷᱟ ᱫᱚ ᱦᱩᱭᱩᱜ ᱠᱟᱱᱟ, ᱫᱚᱦᱚᱭ ᱜᱤᱧ ᱜᱚᱲᱚᱢ ᱦᱟᱲᱟᱢ, ᱫᱚᱦᱚᱭ ᱜᱤᱧ᱾ ᱜᱮᱢ ᱫᱚᱦᱚᱭᱟ᱾ ᱦᱮᱸ? ᱦᱮᱸᱭᱟ, ᱟᱢ ᱜᱮᱢ ᱫᱚᱦᱚᱭᱟ ᱵᱟᱠᱷᱟᱡ ᱫᱚᱭᱟ᱾ ᱮᱭᱟ, ᱤᱧ ᱯᱚᱫᱜᱚᱭ ᱦᱟᱲᱟᱢ ᱫᱚᱭᱟ ᱠᱩᱥᱤᱭᱟᱹᱧᱟ᱾ ᱤᱧ ᱫᱚ ᱮᱠᱫᱚᱢ ᱤᱧ ᱦᱟᱲᱟᱢ ᱰᱚᱯᱚᱰᱚᱡ ᱪᱟᱵᱟ ᱟᱠᱟᱱ ᱫᱚᱭᱟ᱾ ᱦᱳᱭ, ᱛᱚᱵᱮᱧ ᱢᱮᱛᱟ ᱵᱮᱱ ᱠᱟᱱᱟ, ᱡᱩᱫᱤ ᱵᱮᱱ ᱵᱟᱹᱦᱩ ᱡᱟᱶᱟᱭᱚᱜᱼᱟ ᱵᱮᱱ ᱢᱮᱱᱠᱷᱟᱱ, ᱦᱚᱸᱜᱼᱚ ᱱᱚᱣᱟ ᱪᱟᱣᱞᱮ ᱟᱸᱫᱟ ᱰᱟᱹᱰᱩ ᱞᱮᱠᱟ ᱛᱤ ᱛᱟᱞᱠᱟ ᱵᱮᱱ ᱠᱚᱭᱚᱜ ᱟᱹᱛᱤᱧ ᱠᱟᱱᱟ ᱛᱚ᱾ ᱡᱩᱫᱤ ᱵᱟᱝ ᱛᱷᱟᱯᱟ ᱛᱤ ᱛᱤᱨᱟᱹᱣ ᱠᱟᱛᱮ ᱡᱩᱫᱤ ᱵᱟᱝ᱾ ᱜᱚᱲᱚᱢ ᱦᱟᱲᱟᱢ, ᱜᱚᱡ ᱫᱟᱲᱮᱭᱟᱞᱤᱧ ᱠᱷᱟᱱ ᱯᱮ ᱵᱷᱟᱞᱤ ᱠᱟᱛᱷᱟ, ᱟᱨ ᱵᱟᱝᱠᱷᱟᱱ ᱞᱤᱧ ᱫᱚᱯᱚᱦᱚᱜ ᱜᱮᱭᱟ᱾ ᱦᱮᱸ, ᱫᱚᱯᱚᱦᱚᱜ᱾ ᱛᱟᱦᱞᱮ ᱛᱚ ᱜᱟᱱ ᱠᱟᱛᱮ ᱮᱢ ᱜᱷᱟᱨᱩ ᱜᱷᱟᱱᱴᱩ ᱪᱟᱵᱟ ᱠᱮᱫ ᱯᱮᱭᱟ, ᱦᱮᱸ? ᱟᱵᱮᱱ ᱯᱮᱪᱞᱤ ᱨᱮ ᱫᱩᱞᱟᱹᱲ ᱛᱚᱯᱚᱞ ᱡᱮ ᱛᱤᱱᱟᱹᱜ ᱥᱚᱠᱛᱚ ᱛᱟᱵᱮᱱᱟ, ᱚᱱᱟ ᱡᱩᱫᱤ ᱵᱟᱝ ᱥᱮᱭᱟ ᱥᱤᱛᱟᱹᱢ ᱞᱮᱠᱟᱧ ᱚᱨ ᱛᱚᱯᱟ ᱟᱠᱟᱫ, ᱛᱚᱵᱮ ᱤᱧᱟᱹᱜ ᱧᱩᱛᱩᱢ ᱜᱟᱹᱴᱷᱤᱭᱟᱹ ᱜᱚᱰᱮᱛ ᱜᱮ ᱵᱟᱝ ᱠᱟᱱᱟ᱾ ᱦᱮᱸ, ᱜᱚᱲᱚᱢ᱾ ᱦᱮᱸ ᱱᱟ, ᱮᱭ, ᱟᱫᱚ ᱪᱚᱞᱚ᱾ ᱵᱟᱹᱧ ᱪᱟᱞᱟᱜ ᱜᱚᱲᱚᱢ ᱦᱟᱲᱟᱢ᱾ ᱵᱮᱥ ᱵᱮᱥ ᱛᱤᱧ ᱢᱮᱛᱟᱢ ᱠᱟᱱᱟ, ᱚᱲᱟᱜ ᱤᱧ ᱤᱫᱤ ᱦᱚᱴᱚ ᱠᱟᱢᱟ᱾ ᱢᱮᱛᱟᱢ ᱠᱟᱹᱱᱟᱹᱧ ᱛᱚ ᱵᱟᱹᱧ ᱪᱟᱞᱟᱜᱼᱟ᱾ ᱟᱨᱚ ᱵᱟᱢ ᱪᱟᱞᱟᱜᱼᱟ ᱢᱟᱱᱮ? ᱵᱟᱹᱧ ᱪᱟᱞᱟᱜ ᱢᱮᱛᱟᱢ ᱠᱟᱱᱟ᱾ ᱜᱚᱲᱚᱢ ᱦᱟᱲᱟᱢ᱾ ᱢᱮᱛᱟᱢ ᱠᱟᱹᱱᱟᱹᱧ ᱵᱟᱹᱧ ᱪᱟᱞᱟᱜᱼᱟ᱾ ᱜᱚᱲᱚᱢ ᱦᱟᱲᱟᱢ᱾ ᱵᱟᱹᱧ ᱪᱟᱞᱟᱜᱼᱟ᱾ ᱜᱚᱲᱚᱢ ᱦᱟᱲᱟᱢ᱾ ᱨᱮ᱾ ᱥᱟᱞᱟ ᱜᱟᱱ ᱠᱟᱛᱮ ᱨᱮ ᱜᱷᱟᱨᱩ ᱜᱷᱟᱱᱴᱩ ᱪᱟᱵᱟ ᱠᱮᱫᱤᱧ ᱫᱚᱭᱟ᱾ ᱳᱨᱮ ᱵᱟᱵᱟ ᱨᱮ᱾ ᱮᱸᱜᱟᱛᱮ ᱩᱦᱩᱭ ᱩᱦᱩᱭ ᱠᱮᱫ ᱜᱤᱧ ᱫᱚᱭᱟ᱾ ᱮᱱᱟ ᱮ ᱜᱚᱲᱚᱢ ᱠᱩᱲᱤ, ᱢᱟ ᱮᱱᱠᱷᱟᱱ ᱟᱢ ᱦᱚᱸ ᱥᱟᱢᱵᱲᱟᱜ ᱢᱮ᱾ ᱡᱩᱫᱤ ᱵᱟᱝ ᱴᱩᱦᱩᱭ ᱴᱩᱦᱩᱭ ᱦᱚᱪᱚ ᱟᱠᱟᱫ ᱢᱮ᱾ ᱜᱚᱲᱚᱢ ᱦᱟᱲᱟᱢ᱾ ᱤᱨᱤᱡ ᱛᱮᱜᱮ ᱜᱮᱢ ᱧᱟᱢ ᱠᱟᱫᱟ ᱵᱟᱝ? ᱜᱚᱲᱚᱢ ᱦᱟᱲᱟᱢ᱾ ᱜᱚᱲᱚᱢ ᱦᱟᱲᱟᱢ᱾ ᱦᱮᱸ᱾ ᱜᱚᱲᱚᱢ ᱦᱟᱲᱟᱢ᱾ ᱦᱮᱸ? ᱟᱹᱞᱤᱧᱟᱜ ᱫᱩᱞᱟᱹᱲ ᱫᱚ ᱦᱮᱸ? ᱫᱟᱜ ᱯᱟᱨᱮᱡ ᱦᱮᱸ? ᱦᱚᱛ ᱯᱟᱛᱟᱞ ᱟᱹᱛᱤᱧ ᱟᱠᱟᱱᱟ᱾ ᱦᱮᱸ? ᱟᱹᱞᱤᱧᱟᱜ ᱫᱩᱯᱩᱞᱟᱹᱲ ᱫᱚ ᱪᱟᱯᱟᱠᱤᱭᱟᱹ ᱪᱟᱯᱟᱲ ᱵᱟᱲᱮ ᱦᱮᱸ? ᱢᱟᱨᱟᱝ ᱫᱟᱹᱲ ᱟᱠᱟᱱᱟ᱾ ᱦᱮᱸ? ᱠᱷᱟᱱ ᱟᱹᱞᱤᱧᱟᱜ ᱫᱩᱞᱟᱹᱲ ᱫᱟᱨᱮ ᱛᱟᱲᱟᱣ ᱜᱤᱰᱤ ᱠᱟᱛᱟᱞᱤᱧ ᱞᱟᱹᱜᱤᱫ ᱪᱮᱫᱟᱜ ᱜᱚᱲᱚᱢ ᱦᱟᱲᱟᱢ, ᱪᱮᱫᱟᱜ? ᱜᱚᱲᱚᱢ ᱠᱩᱲᱤ, ᱜᱚᱲᱚᱢ ᱠᱩᱲᱤ, ᱟᱢᱮᱢ ᱨᱟᱜ ᱮᱫᱟ? ᱨᱟᱜ ᱛᱷᱤᱨᱚᱜ ᱢᱮᱧ ᱢᱮᱛᱟᱢ ᱠᱟᱱᱟ, ᱨᱟᱜ ᱛᱷᱤᱨᱚᱜ ᱢᱮ᱾ ᱞᱟᱸᱫᱟᱭ ᱢᱮ, ᱞᱟᱸᱫᱟᱭ ᱢᱮ, ᱞᱟᱸᱫᱟᱭ ᱢᱮᱧ ᱢᱮᱛᱟᱢ ᱠᱟᱱᱟ᱾ ᱮ, ᱮ, ᱨᱟᱜ ᱢᱚᱪᱟᱭ ᱞᱟᱸᱫᱟ ᱠᱮᱫ, ᱦᱟᱲᱟᱢ ᱥᱮᱛᱟᱭ ᱯᱷᱤᱲᱤᱭᱟᱹ ᱯᱷᱤᱲᱤᱭᱟᱹ ᱮ ᱯᱷᱟᱸᱫᱟ ᱠᱮᱫ᱾ ᱞᱟᱸᱫᱟᱭ ᱢᱮ, ᱞᱟᱸᱫᱟᱭ ᱢᱮ᱾ ᱜᱚᱲᱚᱢ ᱦᱟᱲᱟᱢ᱾ ᱜᱚᱲᱚᱢ ᱠᱩᱲᱤ᱾ ᱜᱚᱲᱚᱢ ᱦᱟᱲᱟᱢ᱾ ᱟᱨ ᱜᱚᱲᱚᱢ ᱠᱚᱲᱟ, ᱟᱵᱮᱱᱟᱜ ᱫᱩᱞᱟᱹᱲ ᱡᱮ ᱛᱤᱱᱟᱹᱜ ᱫᱟᱹᱨᱭᱟᱹ ᱛᱟᱵᱮᱱᱟ, ᱚᱱᱟ ᱫᱚ ᱯᱚᱨᱤᱠᱠᱷᱟ, ᱢᱟᱱᱮ ᱪᱟᱠᱷᱟ ᱠᱟᱛᱮ ᱧᱮᱞ ᱠᱮᱫᱟ᱾ ᱛᱚ ᱜᱟᱱ ᱠᱟᱛᱮ ᱵᱮᱱ ᱜᱷᱟᱨᱩ ᱜᱷᱟᱱᱴᱩ ᱪᱟᱵᱟ ᱠᱮᱫ᱾ ᱫᱩᱞᱟᱹᱲ ᱛᱮᱫᱚ ᱵᱟᱝ, ᱞᱚᱣᱟ ᱞᱚᱲᱮ ᱛᱮ ᱞᱟᱴᱷᱟᱣ ᱟᱠᱟᱱ, ᱞᱟᱴᱟ ᱞᱟᱴᱟ, ᱚᱱᱟ ᱛᱮᱜᱮ ᱡᱚᱣᱟᱣ ᱟᱠᱟᱱ ᱛᱟᱵᱮᱱᱟ᱾ ᱚᱱᱟᱛᱮ ᱯᱟᱸᱡᱚᱱ ᱯᱟᱦᱲᱟ ᱛᱮ ᱯᱟᱨᱟᱴ ᱯᱟᱨᱟᱴ ᱠᱚ ᱛᱟᱞᱮᱫ ᱵᱮᱱ ᱨᱮᱦᱚᱸ, ᱞᱮᱠᱚ ᱰᱟᱝᱨᱟ ᱞᱮᱠᱟ ᱵᱮᱱ ᱵᱩᱵᱨᱩᱢ ᱠᱟᱱᱟ, ᱮᱱᱦᱚᱸ ᱵᱟᱵᱮᱱ ᱵᱷᱮᱜᱟᱨᱚᱜ ᱠᱟᱱᱟ᱾ ᱮ ᱜᱚᱲᱚᱢ ᱦᱟᱲᱟᱢ, ᱟᱹᱞᱤᱧ ᱦᱚᱸ ᱢᱟᱹᱡᱷᱤ ᱵᱟᱵᱟ ᱴᱷᱮᱱ ᱡᱩᱨᱤ ᱡᱩᱛᱟ ᱧᱩᱛᱩᱢ ᱞᱤᱧ ᱡᱤᱢᱟᱹ ᱟᱠᱟᱱᱟ ᱜᱚᱲᱚᱢ ᱦᱟᱲᱟᱢ, ᱡᱤᱢᱟᱹ ᱟᱠᱟᱱᱟᱞᱤᱧ᱾ ᱜᱚᱲᱚᱢ ᱡᱟ᱾ ᱦᱮᱸ᱾ ᱜᱟᱱ ᱠᱟᱛᱮ ᱵᱮᱱ ᱜᱷᱟᱨᱩ ᱜᱷᱟᱱᱴᱩ ᱟᱠᱟᱱ ᱨᱮᱫᱚ ᱢᱟᱹᱡᱷᱤ ᱢᱟᱯᱟᱡᱤ ᱴᱷᱮᱱ ᱫᱩᱲᱩᱵ ᱛᱤᱸᱜᱩ ᱛᱮᱜᱮ ᱦᱩᱭᱩᱜᱼᱟᱱ, ᱫᱩᱲᱩᱵ ᱛᱤᱸᱜᱩ ᱛᱮᱜᱮ ᱦᱩᱭᱩᱜᱼᱟᱱ᱾ ᱦᱳᱭ᱾ ᱱᱟᱭᱟᱱ, ᱱᱟᱭᱟᱱ ᱵᱚᱸᱜᱟ ᱥᱟᱨᱮᱡ ᱥᱟᱨᱡᱚᱢ ᱵᱟᱦᱟ ᱱᱮ, ᱱᱮ ᱟᱛᱟᱝ ᱵᱮᱱ᱾ ᱟᱨ ᱢᱟᱨᱟᱝ ᱵᱩᱨᱩ ᱡᱟᱦᱮᱨ ᱮᱨᱟ ᱴᱷᱮᱱ ᱵᱚᱸᱜᱟ ᱛᱷᱩᱢ ᱠᱚᱭ ᱠᱟᱛᱮ ᱨᱮᱵᱮᱫ ᱵᱮᱱ᱾ ᱟᱨ ᱦᱟᱱᱠᱩ ᱠᱚᱭᱚᱜ ᱠᱚᱵᱮᱱ, ᱡᱟᱦᱮᱨ ᱠᱷᱚᱱᱟᱜ ᱱᱟᱭᱠᱮ ᱠᱚ ᱫᱟᱨᱟᱢ ᱟᱹᱜᱩᱭᱮ ᱠᱟᱱ, ᱟᱵᱮᱱ ᱫᱚ ᱩᱱᱠᱩ ᱥᱟᱶ ᱜᱟᱛᱮ ᱜᱟᱛᱮ ᱪᱟᱞᱟᱜ ᱵᱮᱱ᱾ ᱟᱨ ᱤᱧ ᱫᱚ ᱟᱹᱛᱩ ᱛᱤᱧ ᱞᱟᱦᱟ ᱠᱟᱱᱟ, ᱟᱹᱛᱩ ᱦᱚᱲᱤᱧ ᱥᱟᱹᱛ ᱥᱟᱯᱲᱟᱣ ᱠᱚᱣᱟ, ᱱᱟᱭᱠᱮ ᱫᱟᱨᱟᱢ ᱞᱟᱜᱟᱫ, ᱱᱟᱭᱠᱮ ᱫᱟᱨᱟᱢ ᱞᱟᱜᱟᱫ᱾ ᱛᱟᱦᱟᱨᱮ ᱛᱟᱱᱟᱱᱟ ᱛᱨᱟᱱᱟ ᱛᱟᱦᱟᱨᱮ ᱛᱟᱨᱮ, ᱛᱟᱦᱟᱨᱮ ᱛᱟᱱᱟᱱᱟ ᱛᱨᱟᱱᱟ ᱛᱟᱦᱟᱨᱮ ᱛᱟᱨᱮ, ᱛᱟᱦᱟᱨᱮ ᱛᱟᱱᱟᱱᱟ ᱛᱨᱟᱱᱟ ᱛᱟᱱᱟᱱᱟ ᱨᱮ, ᱛᱟᱦᱟᱨᱮ ᱛᱟᱱᱟᱱᱟ ᱛᱨᱟᱱᱟ ᱛᱟᱱᱟᱱᱟ ᱨᱮ᱾ ᱵᱟᱦᱟ ᱵᱚᱸᱜᱟ ᱫᱚ ᱦᱟᱞᱮ ᱦᱮᱸᱥᱮ ᱥᱮᱛᱮ, ᱵᱟᱦᱟ ᱵᱚᱸᱜᱟ ᱫᱚ ᱦᱟᱞᱮ ᱦᱮᱸᱥᱮ ᱥᱮᱛᱮ, ᱦᱟᱹᱞᱤ ᱦᱟᱹᱨᱭᱟᱹᱲ ᱢᱚᱱᱮ ᱦᱟᱞᱮ ᱞᱮᱜᱮ ᱞᱮᱜᱮ᱾ ᱦᱟᱹᱞᱤ ᱦᱟᱹᱨᱭᱟᱹᱲ ᱢᱚᱱᱮ ᱦᱟᱞᱮ ᱞᱮᱜᱮ ᱞᱮᱜᱮ᱾ ᱢᱚᱦᱮ ᱵᱟᱦᱟ ᱫᱚ ᱦᱟᱞᱮ ᱢᱚᱦᱚᱠ ᱢᱚᱦᱚᱠ, ᱢᱚᱦᱮ ᱵᱟᱦᱟ ᱫᱚ ᱦᱟᱞᱮ ᱢᱚᱦᱚᱠ ᱢᱚᱦᱚᱠ, ᱥᱟᱲ ᱵᱟᱦᱟ ᱫᱚ ᱦᱟᱞᱮ ᱧᱮᱞᱚᱜ ᱡᱚᱦᱚᱜ, ᱥᱟᱲ ᱵᱟᱦᱟ ᱫᱚ ᱦᱟᱞᱮ ᱧᱮᱞᱚᱜ ᱡᱚᱦᱚᱜ᱾ ᱵᱟᱦᱟ ᱵᱚᱸᱜᱟ ᱫᱚ ᱦᱟᱞᱮ ᱦᱮᱸᱥᱮ ᱥᱮᱛᱮ, ᱢᱚᱦᱮ ᱵᱟᱦᱟ ᱫᱚ ᱦᱟᱞᱮ ᱢᱚᱦᱚᱠ ᱢᱚᱦᱚᱠ, ᱢᱚᱦᱮ ᱵᱟᱦᱟ ᱫᱚ ᱦᱟᱞᱮ ᱢᱚᱦᱚᱠ ᱢᱚᱦᱚᱠ, ᱥᱟᱲ ᱵᱟᱦᱟ ᱫᱚ ᱦᱟᱞᱮ ᱧᱮᱞᱚᱜ ᱡᱚᱦᱚᱜ᱾ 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 ᱳᱦᱳ, ᱚᱠᱟᱭᱮᱱᱟᱢ ᱜᱚ? ᱢᱟ ᱥᱟᱹᱛ ᱥᱟᱯᱲᱟᱣ ᱦᱚᱫᱚᱜ ᱢᱮ, ᱱᱟᱭᱠᱮ ᱠᱚ ᱨᱟᱠᱟᱵ ᱟᱹᱜᱩᱭ ᱠᱟᱱᱟ ᱦᱟᱸᱜ᱾ ᱵᱟᱦᱟ ᱵᱚᱸᱜᱟ, ᱵᱟᱦᱟ ᱵᱚᱸᱜᱟ ᱟᱨ ᱵᱟᱦᱟ ᱵᱚᱸᱜᱟ᱾ ᱵᱟᱦᱟ ᱵᱚᱸᱜᱟ ᱢᱟᱱᱟᱣ ᱵᱟᱛᱟᱣ ᱞᱟᱹᱜᱤᱫ ᱛᱮ ᱥᱟᱹᱛ ᱥᱟᱯᱲᱟᱣ ᱠᱟᱛᱮ ᱛᱟᱦᱮᱱ ᱦᱩᱭᱩᱜᱼᱟ᱾ ᱥᱟᱹᱛ ᱥᱟᱯᱲᱟᱣ ᱠᱟᱛᱮ ᱛᱟᱦᱮᱱ ᱦᱩᱭᱩᱜᱼᱟ᱾ ᱥᱟᱹᱛ ᱥᱟᱯᱲᱟᱣ ᱟᱠᱟᱱ ᱠᱷᱟᱱᱮᱢ ᱟᱹᱰᱤ ᱨᱟᱹᱥᱠᱟᱹ ᱨᱮᱭᱟᱜ ᱠᱟᱛᱷᱟ᱾ ᱦᱮᱸ, ᱜᱟᱹᱭᱛᱤᱭᱟᱹ ᱜᱚᱰᱮᱛ, ᱦᱩᱱ ᱢᱟᱨᱟᱝ ᱯᱚᱨᱚᱵᱽ ᱨᱮ ᱵᱟᱝ ᱥᱟᱹᱛ ᱥᱟᱯᱲᱟᱣ ᱞᱮᱱᱠᱷᱟᱱ ᱪᱤᱠᱟᱹᱛᱮ ᱜᱟᱱᱚᱜᱼᱟ? ᱥᱟᱹᱛ ᱥᱟᱯᱲᱟᱣ ᱢᱟᱱᱮ ᱵᱟᱨ ᱛᱮᱠᱷᱟᱨ ᱛᱮ ᱥᱟᱹᱛ ᱥᱟᱯᱲᱟᱣ ᱞᱟᱜᱟᱣ ᱢᱮᱭᱟ᱾ ᱵᱟᱨ ᱛᱮᱠᱷᱟᱨ? ᱦᱮᱸ, ᱦᱮᱸ᱾ ᱢᱤᱫ ᱛᱮᱠᱷᱟᱨ ᱫᱚ ᱱᱟᱭᱠᱮ ᱟᱛᱟᱝ ᱫᱟᱨᱟᱢ ᱞᱟᱜᱟᱣ ᱢᱮᱭᱟ ᱟᱨ ᱢᱤᱫ ᱛᱮᱠᱷᱟᱨ ᱫᱚ ᱥᱟᱹᱛ ᱥᱟᱯᱲᱟᱣ ᱞᱟᱜᱟᱣ ᱢᱮᱭᱟ ᱵᱟᱦᱟ ᱵᱚᱸᱜᱟ᱾ ᱵᱟᱦᱟ ᱵᱚᱸᱜᱟ? ᱦᱮᱸ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱦᱟ ᱵᱚᱸᱜᱟ ᱢᱟᱱᱮ ᱵᱟᱢ ᱵᱩᱡᱷᱟᱹᱣ ᱫᱟᱲᱮᱭᱟᱜ ᱠᱟᱱᱟ? ᱦᱚᱯᱚᱱ ᱢᱮ ᱵᱚᱸᱜᱟ ᱟᱹᱜᱩ ᱥᱟᱢᱵᱟᱣᱟᱫ ᱢᱮᱭᱟᱭ ᱠᱤᱢᱤᱱ᱾ ᱜᱟᱹᱭᱛᱤᱭᱟᱹ ᱜᱚᱰᱮᱛ, ᱵᱟᱦᱟ ᱵᱚᱸᱜᱟ ᱱᱚᱣᱟ ᱚᱲᱟᱜ ᱛᱮᱫᱚ ᱵᱟᱹᱧ ᱵᱚᱞᱚ ᱦᱚᱪᱚᱣᱟᱠᱤᱱᱟ᱾ ᱵᱚᱞᱚᱭᱮᱱᱟ ᱠᱤᱱ ᱢᱮᱱᱛᱮ ᱠᱟᱛᱷᱟ, ᱛᱩᱢᱫᱟᱹᱜ ᱴᱟᱢᱟᱠ ᱟᱛᱳ ᱦᱚᱲ ᱥᱟᱶᱛᱮ ᱵᱟᱦᱟ ᱵᱚᱸᱜᱟ ᱮᱱᱮᱡ ᱮᱱᱮᱡ ᱛᱮᱠᱤᱱ ᱵᱚᱞᱚᱱ ᱠᱟᱱᱟ ᱵᱟᱦᱟ᱾ ᱵᱟᱝᱟ ᱜᱟᱹᱭᱛᱤᱭᱟᱹ ᱜᱚᱰᱮᱛ, ᱵᱟᱦᱟ ᱵᱚᱸᱜᱟ ᱱᱚᱣᱟ ᱚᱲᱟᱜ ᱛᱮᱫᱚ ᱵᱟᱹᱧ ᱵᱚᱞᱚ ᱦᱚᱪᱚ ᱠᱤᱱᱟ᱾ ᱵᱟᱦᱟᱣᱟᱜ ᱫᱚ ᱱᱚᱣᱟ ᱚᱲᱟᱜ ᱨᱮ ᱴᱷᱟᱶ ᱵᱟᱹᱱᱩᱜ ᱛᱟᱭᱟ᱾ ᱡᱟᱦᱟᱸᱭ ᱵᱟᱦᱟ ᱵᱟᱡᱟᱨ ᱥᱟᱦᱟᱨ ᱨᱮ ᱧᱤᱫᱟᱹᱭ ᱟᱸᱜᱟᱭᱟ, ᱡᱟᱦᱟᱸᱭ ᱵᱟᱦᱟ, ᱥᱟᱲᱯᱟ, ᱥᱚᱦᱨᱟᱭ ᱨᱮ ᱯᱚᱨᱚᱵᱽ ᱯᱟᱨᱵᱚᱱ ᱨᱮ ᱪᱤᱵᱤᱫ ᱪᱤᱵᱤᱫ ᱵᱟᱲᱟᱭᱟ, ᱩᱱᱤ ᱫᱚ ᱱᱚᱣᱟ ᱚᱲᱟᱜ ᱨᱮᱫᱚ ᱴᱷᱟᱶ ᱵᱟᱹᱱᱩᱜ ᱟᱠᱟᱫ ᱛᱟᱭᱟ᱾ ᱢᱟᱨᱰᱤ ᱜᱚᱢᱠᱮ, ᱟᱢ ᱡᱚᱠᱷᱚᱱ ᱯᱨᱚᱫᱷᱟᱱ ᱛᱟᱦᱮᱱ ᱚᱠᱛᱚ ᱨᱮᱭᱟᱜ ᱠᱟᱛᱷᱟᱧ ᱫᱤᱥᱟᱹᱭᱟ, ᱯᱚᱨᱚᱵᱽ ᱯᱟᱨᱵᱚᱱ ᱞᱟᱜᱽᱲᱮ ᱞᱩᱦᱨᱤ ᱟᱠᱷᱲᱟ ᱨᱮ ᱢᱟ ᱦᱮᱸᱜᱮ, ᱵᱟᱡᱟᱨ ᱥᱟᱦᱟᱨ ᱢᱤᱴᱤᱝ ᱢᱤᱪᱷᱤᱞ ᱠᱚᱨᱮ ᱟᱢ ᱜᱮ ᱛᱚᱢ ᱮᱱᱮᱡ ᱦᱚᱪᱚ ᱟᱠᱟᱫ ᱞᱮᱭᱟ᱾ ᱟᱪᱪᱷᱟ ᱜᱚᱢᱠᱮ᱾ ᱟᱨᱦᱚᱸᱢ ᱢᱮᱛᱟᱣ ᱟᱠᱟᱫ ᱞᱮᱭᱟ, ᱞᱟᱠᱪᱟᱨ ᱮᱱᱮᱡ ᱥᱮᱨᱮᱧ ᱵᱚᱱ ᱵᱟᱧᱪᱟᱣ ᱫᱚᱦᱚᱭᱟ᱾ ᱟᱪᱪᱷᱟ ᱜᱚᱢᱠᱮ᱾ ᱱᱟᱪᱚᱱᱤᱭᱟᱹ ᱟᱨ ᱢᱟᱹᱫᱟᱹᱲᱤᱭᱟᱹ ᱠᱚᱫᱚ ᱥᱟᱨᱴᱤᱯᱷᱤᱠᱮᱴ ᱟᱨ ᱯᱮᱱᱥᱚᱱᱤᱧ ᱵᱚᱱᱫᱮᱡ ᱟᱯᱮᱭᱟ᱾ ᱟᱪᱪᱷᱟ ᱜᱚᱢᱠᱮ᱾ ᱟᱨᱦᱚᱸᱢ ᱢᱮᱛᱟᱣ ᱟᱠᱟᱫ ᱞᱮᱭᱟ, ᱞᱳᱠᱚ ᱥᱤᱞᱯᱤ ᱠᱟᱯᱮᱭᱟᱹᱧ, ᱨᱮᱰᱤᱭᱳ ᱥᱮᱱᱴᱟᱨ ᱟᱨ ᱴᱤᱵᱷᱤ ᱥᱮᱱᱴᱟᱨ ᱤᱧ ᱠᱷᱟᱹᱲ ᱛᱟᱯᱮᱭᱟ᱾ ᱢᱚᱪᱟ ᱥᱟᱢᱲᱟᱣ ᱠᱟᱛᱮ ᱠᱟᱛᱷᱟᱢ ᱨᱚᱲᱟ᱾ ᱴᱷᱤᱠ ᱜᱮᱭᱟ, ᱟᱫᱚ ᱵᱟᱹᱧ ᱨᱚᱲᱟ᱾ ᱢᱮᱱᱠᱷᱟᱱ ᱟᱫᱚ ᱵᱟᱹᱧ ᱨᱚᱲᱟ᱾ ᱢᱟᱱᱰᱤ ᱵᱟᱹᱵᱩ, ᱫᱩᱣᱟᱹᱨ ᱨᱮ ᱱᱟᱭᱠᱮ ᱥᱟᱶ ᱵᱟᱦᱟ ᱵᱚᱸᱜᱟ ᱢᱮᱱᱟᱜ ᱠᱤᱱᱟ᱾ ᱩᱱᱠᱤᱱ ᱠᱤᱱ ᱯᱟᱨᱚᱢᱚᱜ ᱠᱟᱱᱟ ᱠᱤᱱ ᱥᱮ ᱠᱤᱱ ᱵᱚᱞᱚᱱ ᱠᱟᱱᱟ, ᱩᱱᱠᱤᱱ ᱤᱧ ᱧᱮᱞ ᱟᱹᱜᱩ ᱞᱮᱠᱤᱱ ᱜᱮ, ᱧᱮᱞ ᱟᱹᱜᱩ ᱞᱮᱠᱤᱱ ᱜᱮ᱾ ᱢᱟ ᱮᱱᱠᱷᱟᱱ ᱤᱧ ᱫᱚᱧ ᱪᱟᱞᱟᱜ ᱠᱟᱱᱟ᱾ ᱱᱩᱠᱩ ᱦᱚᱸ ᱱᱤᱛᱚᱜ ᱵᱚᱦᱚᱜ ᱪᱚᱴ ᱨᱮᱠᱚ ᱫᱮᱡᱚᱜᱼᱟ᱾ ᱢᱮᱱᱠᱷᱟᱱ ᱵᱟᱝᱟ! ᱪᱮᱫ ᱤᱧ ᱪᱤᱠᱟᱹᱭᱟ? ᱜᱟᱹᱪᱷᱟᱹ ᱜᱚᱰᱮᱛ! ᱟᱯᱮ ᱥᱳᱞᱳ ᱟᱱᱟ ᱢᱟᱹᱡᱷᱤ ᱢᱟᱯᱟᱡᱤᱭᱟᱜ ᱢᱚᱱ ᱢᱟᱹᱪᱤ ᱠᱩᱞᱦᱤ ᱫᱷᱩᱲᱤ ᱨᱤᱧ ᱠᱩᱞᱟᱹᱝ ᱠᱟᱜᱼᱟ᱾ ᱠᱩᱞᱦᱤ ᱫᱷᱩᱲᱤ ᱨᱤᱧ ᱠᱩᱞᱟᱹᱝ᱾ ᱢᱟᱱᱰᱤ ᱜᱚᱢᱠᱮ, ᱢᱟᱯᱟᱡᱤ ᱴᱷᱮᱱ ᱠᱤᱱ ᱡᱤᱢᱢᱟ ᱞᱮᱱ ᱵᱟᱦᱟ ᱵᱚᱸᱜᱟ ᱥᱮᱴᱮᱨ ᱦᱚᱴᱚ ᱠᱟᱠᱤᱱ ᱠᱟᱹᱱᱟᱹᱧ᱾ ᱢᱟ ᱮᱱᱠᱷᱟᱱ ᱤᱧ ᱫᱚᱧ ᱪᱟᱞᱟᱜ ᱠᱟᱱᱟ᱾ ᱥᱟᱶᱛᱮ ᱱᱟᱭᱠᱮ ᱤᱫᱤ ᱦᱚᱴᱚ ᱠᱟᱭ ᱦᱩᱭᱩᱜᱼᱟ, ᱱᱟᱭᱠᱮ ᱨᱟᱪᱟ᱾ ᱢᱟ ᱮᱱᱠᱷᱟᱱ ᱤᱧ ᱫᱚᱧ ᱪᱟᱞᱟᱜ ᱠᱟᱱᱟ᱾ ᱵᱟᱦᱟ! ᱟᱢ ᱱᱚᱰᱮ? ᱤᱧᱤᱧ ᱟᱹᱜᱩ ᱟᱠᱟᱫᱮᱭᱟ ᱵᱟ᱾ ᱤᱫᱤ ᱦᱚᱴᱚ ᱠᱟᱭ ᱢᱮ᱾ ᱵᱟᱝᱟ ᱵᱟᱵᱟ, ᱵᱟᱹᱧ ᱤᱫᱤ ᱦᱚᱴᱚ ᱠᱟᱭᱟ᱾ ᱤᱫᱤ ᱦᱚᱴᱚ ᱠᱟᱭ ᱢᱮ᱾ ᱵᱟᱦᱟ ᱫᱚ ᱱᱚᱣᱟ ᱚᱲᱟᱜ ᱨᱮᱫᱚ ᱵᱟᱭ ᱥᱟᱡᱟ᱾ ᱵᱟᱝᱟ ᱵᱟᱵᱟ᱾ ᱚᱲᱟᱜ ᱨᱮᱫᱚ ᱫᱚᱦᱚᱭ ᱵᱟᱝ ᱜᱟᱱᱚᱜᱼᱟ᱾ ᱢᱮᱛᱟᱢ ᱠᱟᱹᱱᱟᱹᱧ ᱵᱟᱦᱟ ᱫᱚ᱾ ᱵᱟᱝᱟ ᱵᱟᱵᱟ, ᱵᱟᱹᱧ ᱤᱫᱤ ᱦᱚᱴᱚ ᱠᱟᱭᱟ᱾ ᱤᱧᱟᱹᱜ ᱠᱟᱛᱷᱟ ᱵᱟᱢ ᱟᱸᱡᱚᱢᱟ? ᱤᱧᱟᱹᱜ ᱠᱟᱛᱷᱟ ᱵᱟᱢ ᱟᱸᱡᱚᱢᱟ? ᱵᱟᱵᱟ᱾ ᱛᱚᱵᱮ ᱛᱚ᱾ ᱵᱟᱵᱟ᱾ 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 ᱢᱮᱛᱟᱢ ᱠᱟᱹᱱᱟᱹᱧ, ᱱᱚᱣᱟ ᱚᱲᱟᱜ ᱠᱷᱚᱱᱟᱜ ᱪᱟᱞᱟᱜ ᱢᱮ᱾ ᱱᱚᱣᱟ ᱚᱲᱟᱜ ᱠᱷᱚᱱᱟᱜ ᱚᱰᱚᱝ ᱪᱟᱞᱟᱜ ᱢᱮ᱾ ᱵᱟᱵᱟ, ᱟᱨ ᱤᱧ ᱦᱚᱛᱮᱡ ᱛᱮᱫᱚ ᱵᱚᱸᱜᱟ ᱫᱚ ᱪᱟᱯ ᱮ ᱫᱟᱞᱮ ᱠᱟᱱᱟ, ᱵᱟᱵᱟ᱾ ᱪᱮᱫ ᱮᱢ ᱵᱟᱵᱟ ᱵᱟᱵᱟ ᱠᱟᱱᱟ? ᱢᱮᱛᱟᱢ ᱠᱟᱹᱱᱟᱹᱧ, ᱵᱟᱦᱟ ᱱᱚᱣᱟ ᱚᱲᱟᱜ ᱠᱷᱚᱱᱟᱜ ᱚᱰᱚᱝ ᱪᱟᱞᱟᱜ ᱢᱮ, ᱟᱨ ᱵᱟᱝᱠᱷᱟᱱ ᱵᱟᱦᱟ ᱪᱮᱫ ᱵᱟᱝ ᱦᱩᱭᱩᱜᱼᱟ᱾ ᱪᱟᱞᱟᱣ ᱦᱚᱪᱚᱭ ᱢᱮ᱾ ᱵᱟᱦᱟᱧ ᱢᱮᱛᱟᱢ ᱠᱟᱱᱟ, ᱪᱟᱞᱟᱣ ᱦᱚᱪᱚᱭ ᱢᱮ, ᱵᱚᱸᱜᱟ᱾ ᱵᱟᱦᱟ ᱪᱟᱞᱟᱣ ᱦᱚᱪᱚᱭ ᱢᱮ᱾ ᱵᱟᱦᱟ ᱪᱟᱞᱟᱣ ᱦᱚᱪᱚᱭ ᱢᱮ, ᱟᱨ ᱵᱟᱝᱠᱷᱟᱱ ᱵᱷᱟᱜᱤ ᱫᱚ ᱵᱟᱝ ᱦᱩᱭᱩᱜᱼᱟ, ᱵᱟᱵᱟ᱾ ᱠᱟᱞᱚ! ᱢᱤᱥᱨᱟᱢ ᱵᱟᱦᱟ ᱱᱚᱣᱟ ᱚᱲᱟᱜ ᱠᱷᱚᱱᱟᱜ ᱚᱰᱚᱝ ᱤᱫᱤᱭᱮᱢ ᱟᱨ ᱵᱟᱝᱠᱷᱟᱱ ᱵᱷᱟᱜᱮ ᱫᱚ ᱵᱟᱝ᱾ ᱠᱩᱢᱟᱹᱝ! ᱢᱤᱥᱨᱟᱧ ᱵᱟᱦᱟ ᱱᱚᱣᱟ ᱚᱲᱟᱜ ᱠᱷᱚᱱᱟᱜ ᱚᱰᱚᱠ ᱤᱫᱤ ᱞᱟᱜᱟ ᱜᱤᱧ ᱦᱮᱡ ᱞᱮᱱᱟ ᱠᱩᱢᱟᱹᱝ᱾ ᱢᱤᱥᱨᱟᱧ ᱵᱟᱦᱟ ᱱᱚᱣᱟ ᱚᱲᱟᱜ ᱠᱷᱚᱱᱟᱜ ᱚᱰᱚᱠ ᱤᱫᱤ ᱞᱟᱜᱟ ᱜᱤᱧ ᱦᱮᱡ ᱞᱮᱱᱟ᱾ ᱢᱮᱱᱠᱷᱟᱱ ᱠᱩᱢᱟᱹᱝ, ᱟᱢᱟᱜ ᱱᱚᱜᱼᱚ ᱱᱚᱝᱠᱟᱱ ᱵᱮᱵᱟᱹᱲᱤᱡ ᱠᱟᱹᱢᱤ ᱦᱚᱨᱟ ᱧᱮᱞ ᱠᱟᱛᱮ ᱪᱮᱫ ᱵᱚᱢ ᱤᱫᱤᱭᱟ ᱥᱮ ᱪᱮᱫ? ᱚᱱᱠᱟ ᱜᱮ ᱵᱟᱹᱧ ᱞᱟᱹᱭ ᱫᱟᱲᱮᱭᱟᱢ ᱠᱟᱱᱟ ᱠᱩᱢᱟᱹᱝ, ᱚᱱᱠᱟ ᱜᱮ ᱵᱟᱹᱧ ᱞᱟᱹᱭ ᱫᱟᱲᱮᱭᱟᱢ ᱠᱟᱱᱟ᱾ ᱢᱮᱱᱠᱷᱟᱱ ᱫᱟᱫᱟ᱾ ᱢᱮᱱᱠᱷᱟᱱ ᱮ ᱵᱟᱦᱟ᱾ ᱫᱟᱫᱟ᱾ ᱮ ᱦᱚᱯᱚᱱ᱾ ᱫᱟᱫᱟ᱾ ᱮ ᱦᱚᱯᱚᱱ᱾ ᱫᱟᱫᱟ᱾ ᱮ ᱦᱚᱯᱚᱱ᱾ ᱟᱢ ᱫᱚ ᱱᱚᱣᱟ ᱱᱚᱨᱚᱠ ᱛᱮᱫᱚ ᱪᱮᱫᱟᱜ ᱮᱢ ᱦᱮᱡ ᱟᱠᱟᱱᱟ ᱦᱚᱯᱚᱱ? ᱪᱮᱫᱟᱜ ᱮᱢ ᱦᱮᱡ ᱟᱠᱟᱱᱟ? ᱱᱚᱜᱼᱚᱭ ᱛᱚ, ᱱᱚᱜᱼᱚᱭ ᱛᱚ, ᱴᱷᱤᱠ ᱠᱟᱛᱷᱟᱢ ᱫᱤᱥᱟᱹ ᱟᱠᱟᱫᱼᱟ᱾ ᱚᱱᱟᱛᱤᱧ ᱢᱮᱛᱟᱢ ᱠᱟᱱᱟ ᱠᱟᱞᱚ, ᱟᱫᱚ ᱵᱟᱝ ᱵᱤᱞᱚᱢ ᱠᱟᱛᱮ ᱢᱤᱥᱨᱟᱢ ᱱᱚᱰᱮ ᱠᱷᱚᱱᱟᱜ ᱟᱹᱰᱤ ᱩᱥᱟᱹᱨᱟ ᱤᱫᱤᱭᱮᱢ, ᱟᱨ ᱵᱟᱝᱠᱷᱟᱱ ᱵᱟᱝᱟ ᱫᱟᱫᱟ, ᱵᱟᱦᱟ ᱚᱰᱚᱠ ᱤᱫᱤ ᱞᱟᱹᱜᱤᱫ ᱫᱚ ᱟᱞᱚᱵᱤᱱ ᱨᱤᱠᱟᱹᱭᱟ᱾ ᱪᱮᱫᱟᱜ ᱥᱮ ᱡᱟᱦᱮᱨ ᱠᱚᱣᱟᱜ ᱵᱚᱸᱜᱟ ᱥᱮᱫ ᱨᱮ ᱵᱟᱦᱟ ᱞᱤᱧ ᱨᱮᱵᱮᱫ ᱟᱠᱟᱫᱟ᱾ ᱡᱩᱨᱤ ᱡᱚᱛᱟ ᱧᱩᱛᱩᱢ ᱫᱷᱤᱨᱤ ᱫᱟᱨᱮ ᱥᱟᱹᱠᱷᱤ ᱠᱟᱛᱮ ᱵᱚᱸᱜᱟ ᱵᱩᱨᱩ ᱴᱷᱮᱱ ᱞᱤᱧ ᱢᱟᱱᱥᱤᱠ ᱠᱟᱫᱟ ᱫᱟᱫᱟ, ᱢᱟᱱᱥᱤᱠ ᱠᱟᱫᱟ᱾ ᱡᱩᱨᱤ ᱡᱩᱛᱟᱹ ᱧᱩᱛᱩᱢ ᱵᱟᱦᱟ ᱠᱤᱱ ᱨᱮᱵᱮᱫ ᱟᱠᱟᱫᱟ᱾ ᱵᱟᱵᱟ᱾ ᱱᱚᱣᱟ ᱡᱩᱨ ᱵᱟᱦᱟ ᱛᱮᱫᱚ ᱱᱚᱣᱟ ᱢᱟᱱᱰᱤ ᱵᱟᱠᱷᱳᱞ ᱨᱮᱱ ᱵᱚᱸᱜᱟ ᱵᱩᱨᱩ ᱫᱚ ᱵᱟᱝ ᱠᱚ ᱵᱟᱛᱟᱣ ᱥᱟᱡᱟ᱾ ᱢᱮᱫ ᱡᱟᱹᱯᱤᱫ ᱥᱟᱶᱛᱮ ᱱᱚᱣᱟ ᱡᱚ ᱜᱤᱰᱤ ᱡᱚᱵᱽᱨᱟ, ᱱᱚᱣᱟ ᱡᱚ ᱜᱤᱰᱤ ᱡᱚᱵᱽᱨᱟ ᱢᱟ ᱛᱮᱜᱮ ᱤᱫᱤ ᱦᱚᱴᱚ ᱠᱟᱜ ᱢᱮ᱾ ᱤᱧᱤᱧ ᱢᱮᱛᱟᱢ ᱠᱟᱱᱟ, ᱱᱚᱣᱟ ᱡᱚ ᱜᱤᱰᱤ ᱡᱚᱵᱽᱨᱟ ᱢᱟ ᱛᱮᱜᱮ ᱤᱫᱤ ᱦᱚᱴᱚ ᱠᱟᱜ ᱢᱮ᱾ ᱵᱟᱵᱟ᱾ ᱤᱧ ᱵᱷᱤᱛᱟᱹᱨ ᱛᱤᱧ ᱵᱚᱞᱚᱜ ᱠᱟᱱᱟ᱾ ᱢᱤᱫ ᱜᱷᱟᱹᱲᱤᱡ ᱛᱟᱭᱚᱢ ᱤᱧ ᱨᱩᱣᱟᱹᱲ ᱦᱤᱡᱩᱜᱼᱟ᱾ ᱵᱟᱵᱟ᱾ ᱵᱟᱦᱟ ᱱᱚᱣᱟ ᱚᱲᱟᱜ ᱨᱮ ᱟᱞᱚᱧ ᱧᱮᱞ ᱧᱟᱢᱮ ᱢᱟ᱾ ᱵᱟᱵᱟ᱾ ᱟᱨ ᱵᱟᱝᱠᱷᱟᱱ, ᱟᱨ ᱵᱟᱝᱠᱷᱟᱱ᱾ ᱵᱟᱵᱟ, ᱵᱟᱵᱟ᱾ ᱵᱟᱵᱟ᱾ ᱫᱟᱫᱟ᱾ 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 ᱦᱟᱥᱯᱟᱛᱟᱞ ᱠᱷᱚᱱᱟᱜ ᱫᱚ ᱪᱮᱫᱟᱜ ᱦᱮᱡ ᱮᱱᱟ ᱫᱟᱫᱟ? ᱟᱨ ᱟᱢᱟᱜ ᱡᱟᱸᱜᱟ ᱫᱚ? ᱮ ᱦᱚᱯᱚᱱ, ᱦᱚᱯᱚᱱ ᱵᱤᱴᱤ, ᱤᱧᱟᱹᱜ ᱡᱟᱸᱜᱟ ᱫᱚ ᱵᱟᱝ ᱵᱮᱥ ᱠᱟᱱᱟ, ᱦᱚᱯᱚᱱ᱾ ᱤᱧᱟᱹᱜ ᱡᱟᱸᱜᱟ ᱫᱚ ᱵᱟᱝ ᱵᱮᱥ ᱠᱟᱱᱟ᱾ ᱟᱢᱟᱜ ᱡᱟᱸᱜᱟ ᱢᱟ ᱨᱟᱹᱯᱩᱫ ᱮᱱ ᱛᱟᱢ᱾ ᱢᱮᱱᱠᱷᱟᱱ ᱟᱹᱣᱨᱤ ᱵᱮᱥ ᱛᱮᱜᱮ᱾ ᱮ ᱦᱚᱯᱚᱱ᱾ ᱮ ᱦᱚᱯᱚᱱ᱾ ᱫᱟᱫᱟ᱾ ᱤᱧ ᱫᱚ ᱦᱟᱥᱯᱟᱛᱟᱞ ᱛᱮᱜᱮ ᱨᱩᱣᱟᱹᱲ ᱪᱟᱞᱟᱜ, ᱦᱚᱯᱚᱱ᱾ ᱫᱟᱫᱟ᱾ ᱤᱧ ᱫᱚ ᱦᱟᱥᱯᱟᱛᱟᱞ ᱛᱮᱜᱮ ᱨᱩᱣᱟᱹᱲ ᱪᱟᱞᱟᱜ᱾ ᱦᱟᱥᱯᱟᱛᱟᱞ ᱛᱮᱜᱮ ᱨᱩᱣᱟᱹᱲ ᱪᱟᱞᱟᱜ᱾ ᱢᱮᱱᱠᱷᱟᱱ ᱵᱚᱸᱜᱟ᱾ ᱵᱚᱸᱜᱟ ᱫᱚ ᱵᱟᱝᱟ ᱫᱟᱫᱟ, ᱢᱮᱱ ᱵᱮᱱ ᱡᱟᱶᱟᱭ᱾ ᱵᱟᱝᱟ, ᱵᱚᱸᱜᱟ, ᱵᱟᱝ᱾ ᱟᱢ ᱡᱟᱶᱟᱭ ᱦᱚᱦᱚᱣᱟᱛᱮ ᱵᱟᱦᱟ ᱛᱟᱹᱞᱤᱧᱟᱜ ᱡᱤᱣᱤ᱾ ᱵᱟᱝᱟ ᱫᱟᱫᱟ, ᱟᱵᱮᱱ ᱵᱟᱦᱟ ᱛᱟᱵᱮᱱᱟᱜ ᱡᱤᱣᱤ ᱫᱚ ᱵᱟᱝ ᱵᱮᱨᱵᱟᱫᱚᱜᱼᱟ᱾ ᱡᱤᱣᱤ ᱪᱟᱞᱟᱜᱼᱟ᱾ ᱵᱟᱝ, ᱵᱟᱝ, ᱵᱟᱝᱟ, ᱵᱚᱸᱜᱟ, ᱵᱟᱝ᱾ ᱵᱟᱦᱟ ᱦᱚᱯᱚᱱ ᱠᱷᱟᱹᱛᱤᱨ᱾ ᱫᱟᱫᱟ᱾ ᱵᱟᱦᱟ ᱵᱤᱴᱤ ᱠᱷᱟᱹᱛᱤᱨ᱾ ᱫᱟᱫᱟ᱾ ᱟᱢᱟᱜ ᱡᱤᱣᱤ ᱪᱟᱞᱟᱜ᱾ ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ, ᱵᱚᱸᱜᱟ, ᱛᱤᱥ ᱦᱚᱸ ᱵᱟᱝ ᱦᱩᱭ ᱫᱟᱲᱮᱭᱟᱜᱼᱟ᱾ ᱱᱚᱣᱟ ᱜᱮᱛᱚ ᱫᱟᱫᱟ, ᱥᱟᱹᱨᱤ ᱫᱩᱞᱟᱹᱲ ᱨᱮᱱᱟᱜ ᱥᱟᱹᱵᱩᱛ᱾ ᱞᱟᱜᱮᱢ ᱦᱩᱭ ᱞᱮᱱᱠᱷᱟᱱ ᱱᱚᱣᱟ ᱚᱲᱟᱜ ᱠᱷᱚᱱᱟᱜ ᱤᱧ ᱵᱟᱝᱟ, ᱵᱚᱸᱜᱟ, ᱵᱟᱝ᱾ ᱢᱮᱱᱫᱟ᱾ ᱵᱟᱦᱟ ᱵᱤᱴᱤ ᱠᱷᱟᱹᱛᱤᱨ ᱟᱢ ᱱᱚᱣᱟ ᱚᱲᱟᱜ ᱠᱷᱚᱱᱮᱢ ᱥᱟᱦᱟ ᱥᱟᱺᱜᱤᱧᱚᱜᱼᱟ, ᱱᱚᱣᱟ ᱫᱚ ᱛᱤᱥ ᱠᱟ ᱛᱤᱥ ᱦᱚᱸ ᱵᱟᱝ ᱦᱩᱭᱩᱜᱼᱟ ᱵᱚᱸᱜᱟ᱾ ᱫᱟᱫᱟ᱾ ᱛᱤᱥ ᱠᱟ ᱛᱤᱥ ᱦᱚᱸ ᱵᱟᱝ ᱦᱩᱭᱩᱜᱼᱟ᱾ ᱪᱤᱠᱟᱹᱛᱮ ᱵᱟᱝ ᱦᱩᱭᱩᱜᱼᱟ ᱫᱟᱫᱟ? ᱪᱤᱠᱟᱹᱛᱮ ᱵᱟᱝ ᱦᱩᱭᱩᱜᱼᱟ? ᱡᱟᱦᱟᱸ ᱨᱮ ᱡᱩᱨᱤ ᱡᱚᱛᱟ ᱥᱩᱯᱩᱞᱩᱠ ᱠᱤᱱ ᱛᱟᱦᱮᱱᱟ, ᱚᱸᱰᱮ ᱫᱚ ᱫᱟᱨᱮ ᱩᱢᱩᱞ ᱨᱮ ᱥᱩᱠ ᱨᱮᱱᱟᱜ ᱥᱚᱝᱥᱟᱨ ᱠᱤᱱ ᱛᱮᱭᱟᱨ ᱫᱟᱲᱮᱭᱟᱜᱼᱟ ᱫᱟᱫᱟ, ᱥᱩᱠ ᱨᱮᱱᱟᱜ ᱥᱚᱝᱥᱟᱨ ᱠᱤᱱ ᱛᱮᱭᱟᱨ ᱫᱟᱲᱮᱭᱟᱜᱼᱟ᱾ ᱦᱳᱭ ᱫᱟᱫᱟ᱾ ᱦᱮᱸ ᱵᱚᱸᱜᱟ᱾ ᱫᱟᱫᱟ᱾ ᱟᱢ ᱥᱟᱹᱨᱤ ᱠᱟᱛᱷᱟᱢ ᱨᱚᱲᱮᱜᱼᱟ ᱵᱚᱸᱜᱟ? ᱦᱳᱭ ᱫᱟᱫᱟ᱾ ᱟᱢ ᱥᱟᱹᱨᱤ ᱠᱟᱛᱷᱟᱢ ᱞᱟᱹᱭᱮᱜᱼᱟ? ᱦᱳᱭ᱾ ᱦᱚᱯᱚᱱ᱾ ᱫᱟᱫᱟ᱾ ᱮ ᱦᱚᱯᱚᱱ᱾ ᱫᱟᱫᱟ᱾ ᱫᱮᱞᱟ ᱤᱧ ᱥᱩᱨ ᱛᱮ ᱦᱤᱡᱩᱜ ᱢᱮ ᱦᱚᱯᱚᱱ᱾ ᱫᱟᱫᱟ᱾ ᱤᱧ ᱥᱩᱨ ᱛᱮ ᱦᱤᱡᱩᱜ ᱢᱮ ᱫᱮᱞᱟ᱾ ᱫᱟᱫᱟ᱾ ᱟᱢ ᱦᱚᱸ ᱤᱧ ᱥᱩᱨ ᱛᱮ ᱦᱤᱡᱩᱜ ᱢᱮ᱾ ᱤᱧ ᱥᱩᱨ ᱛᱮ ᱦᱤᱡᱩᱜ ᱢᱮ᱾ ᱛᱮᱦᱮᱧ ᱤᱧ ᱨᱮᱱ ᱥᱟᱫᱮᱨ ᱢᱤᱥᱨᱟᱧ ᱵᱟᱦᱟ ᱟᱢᱟᱜ ᱛᱤᱨᱤᱧ ᱥᱩᱯᱨᱩᱫ ᱦᱚᱴᱚ ᱠᱟᱭ ᱠᱟᱱᱟ᱾ ᱟᱥᱚᱜ ᱟᱹᱧ ᱡᱩᱜᱽ ᱡᱩᱜᱽ ᱡᱚᱱᱚᱢ ᱡᱚᱱᱚᱢ ᱮᱭᱟᱭ ᱡᱚᱱᱚᱢ ᱥᱩᱯᱞᱩᱠ ᱵᱮᱱ ᱛᱟᱦᱮᱱᱟ ᱵᱟᱦᱟ ᱵᱚᱸᱜᱟ᱾ ᱦᱮ ᱦᱚᱯᱚᱱ᱾ ᱫᱟᱫᱟ᱾ ᱦᱚᱯᱚᱱ᱾ ᱫᱟᱫᱟ᱾ ᱡᱤᱭᱚᱱ ᱨᱮᱭᱟᱜ ᱮᱛᱚᱦᱚᱵ ᱨᱮᱫᱚ ᱦᱚᱯᱚᱱ, ᱦᱮᱣᱮᱨ ᱫᱚ ᱡᱮᱞᱮᱧ ᱡᱤᱭᱚᱱ ᱨᱮᱭᱟᱜ ᱜᱮ ᱱᱤᱢᱩᱫ ᱠᱟᱱᱟ ᱦᱚᱯᱚᱱ᱾ ᱫᱟᱫᱟ᱾ ᱡᱮᱞᱮᱧ ᱡᱤᱭᱚᱱ ᱨᱮᱭᱟᱜ ᱜᱮ ᱱᱤᱢᱩᱫ ᱠᱟᱱᱟ ᱦᱚᱯᱚᱱ᱾ ᱫᱟᱫᱟ᱾ ᱡᱩᱨᱤ ᱯᱟᱹᱨᱤ ᱡᱚᱲ ᱡᱤᱣᱤ ᱛᱟᱲᱟᱢ ᱛᱚᱨᱟ ᱡᱟᱹᱱᱩᱢ ᱡᱷᱟᱱᱴᱤ ᱡᱷᱟᱢᱯᱟ ᱡᱟᱸᱜᱮ ᱫᱚ ᱥᱩᱠ ᱥᱚᱝᱥᱟᱨ ᱨᱮᱭᱟᱜ ᱜᱮ ᱥᱟᱹᱜᱩᱱ ᱥᱟᱹᱵᱩᱛ ᱠᱟᱱᱟ ᱦᱚᱯᱚᱱ᱾ ᱥᱩᱠ ᱥᱚᱝᱥᱟᱨ ᱨᱮᱭᱟᱜ ᱜᱮ ᱥᱟᱹᱜᱩᱱ ᱥᱟᱹᱵᱩᱛ ᱠᱟᱱᱟ᱾ ᱮ ᱦᱚᱯᱚᱱ᱾ ᱡᱟᱶᱟᱭ᱾ ᱤᱧ ᱫᱚ ᱦᱟᱥᱯᱟᱛᱟᱞ ᱛᱮᱜᱮ ᱨᱩᱣᱟᱹᱲ ᱪᱟᱞᱟᱜ ᱠᱟᱱᱟ ᱦᱚᱯᱚᱱ᱾ ᱫᱟᱫᱟ᱾ ᱤᱧ ᱫᱚ ᱦᱟᱥᱯᱟᱛᱟᱞ ᱛᱮᱜᱮ ᱨᱩᱣᱟᱹᱲ ᱪᱟᱞᱟᱜ ᱠᱟᱱᱟ, ᱦᱳᱭ᱾ ᱫᱟᱫᱟ᱾ ᱦᱟᱥᱯᱟᱛᱟᱞ ᱛᱮᱜᱮ ᱨᱩᱣᱟᱹᱲ ᱪᱟᱞᱟᱜ ᱠᱟᱱᱟ᱾ ᱢᱤᱥᱨᱟᱢ ᱵᱟᱦᱟ ᱱᱚᱰᱮ ᱠᱷᱚᱱᱟᱜ ᱤᱫᱤ ᱛᱚᱨᱟᱭᱮ᱾ ᱢᱤᱥᱨᱟᱢ ᱵᱟᱦᱟ ᱱᱚᱰᱮ ᱠᱷᱚᱱᱟᱜ ᱤᱫᱤ ᱛᱚᱨᱟᱭᱮ᱾ ᱟᱨ ᱵᱟᱝᱠᱷᱟᱱ, ᱟᱨ ᱵᱟᱝᱠᱷᱟᱱ ᱵᱟᱹᱧ ᱫᱚᱦᱚᱭ ᱛᱟᱭᱟ᱾ ᱵᱟᱵᱟ᱾ ᱪᱮᱫ ᱮᱢ ᱛᱤᱸᱜᱩ ᱛᱷᱤᱨ ᱠᱟᱱ ᱠᱟᱨᱩ? ᱢᱮᱛᱟᱢ ᱠᱟᱱ ᱫᱚᱧ ᱢᱤᱥᱨᱟᱢ ᱵᱟᱦᱟ ᱱᱚᱰᱮ ᱠᱷᱚᱱᱟᱜ ᱤᱫᱤ ᱛᱚᱨᱟᱭᱮ᱾ ᱟᱨ ᱵᱟᱝᱠᱷᱟᱱ, ᱟᱨ ᱵᱟᱝᱠᱷᱟᱱ ᱵᱚᱦᱚᱜ ᱵᱟᱝ ᱛᱟᱦᱮᱱ ᱛᱟᱭᱟ᱾ ᱵᱚᱦᱚᱜ ᱵᱟᱝ ᱛᱟᱦᱮᱱ ᱛᱟᱭᱟ᱾ ᱮ ᱦᱚᱯᱚᱱ᱾ ᱫᱟᱫᱟ᱾ ᱮ ᱦᱚᱯᱚᱱ᱾ ᱫᱮᱞᱟ ᱦᱚᱯᱚᱱ᱾ ᱮ ᱦᱚᱯᱚᱱ᱾ ᱵᱟᱦᱟ᱾ ᱪᱚᱞᱚ ᱦᱚᱯᱚᱱ᱾ ᱵᱟᱦᱟ, ᱟᱞᱚᱢ ᱪᱟᱞᱟᱜᱼᱟ ᱵᱟᱦᱟ᱾ ᱛᱟᱞᱟ ᱛᱮᱞᱟᱝ ᱚᱰᱚᱠ ᱪᱟᱞᱟᱜᱼᱟ ᱦᱚᱯᱚᱱ᱾ ᱟᱞᱚᱢ ᱪᱟᱞᱟᱜᱼᱟ ᱵᱟᱦᱟ᱾ ᱱᱚᱰᱮ ᱠᱷᱚᱱ ᱛᱟᱞᱟ ᱛᱮᱞᱟᱝ ᱚᱰᱚᱠ ᱪᱟᱞᱟᱜᱼᱟ ᱦᱚᱯᱚᱱ᱾ ᱵᱟᱝᱟ! ᱪᱟᱞᱟᱣ ᱦᱚᱪᱚᱣᱟᱭ ᱢᱮ᱾ ᱵᱟᱝᱟ ᱵᱟᱵᱟ᱾ ᱢᱮᱛᱟᱢ ᱠᱟᱹᱱᱟᱹᱧ ᱵᱟᱦᱟ, ᱱᱚᱣᱟ ᱚᱲᱟᱜ ᱠᱷᱚᱱᱟᱜ ᱪᱟᱞᱟᱣ ᱦᱚᱪᱚᱣᱟᱭ ᱢᱮ᱾ ᱤᱧ ᱚᱰᱚᱠ ᱯᱷᱟᱨᱪᱟ ᱠᱟᱛᱷᱟ᱾ ᱩᱱᱤ ᱵᱟᱦᱟ ᱟᱛᱮ ᱡᱩᱫᱤ ᱱᱚᱣᱟ ᱚᱲᱟᱜ ᱨᱮ ᱥᱚᱝᱥᱟᱨ ᱥᱟᱱᱟ ᱢᱮᱭᱟ, ᱛᱟᱦᱞᱮ ᱠᱷᱟᱱ ᱟᱵᱮᱱ ᱵᱟᱱᱟ ᱦᱚᱲ ᱥᱟᱶᱛᱮ ᱱᱩᱭ ᱠᱟᱨᱩ, ᱟᱯᱮ ᱯᱮ ᱜᱚᱴᱟᱝ ᱦᱚᱲ ᱵᱚ ᱦᱩᱵᱩ ᱯᱟᱲᱟ ᱠᱟᱛᱮ ᱡᱚᱦᱚᱞ ᱵᱟᱝᱟ ᱵᱟᱵᱟ, ᱵᱟᱝᱟ᱾ ᱡᱚᱦᱚᱞ ᱛᱮ ᱪᱟᱞᱟᱣ ᱦᱚᱪᱚᱭ ᱢᱮ᱾ ᱢᱮᱛᱟᱢ ᱠᱟᱹᱱᱟᱹᱧ, ᱪᱟᱞᱟᱣ ᱦᱚᱪᱚᱭ ᱢᱮ᱾ ᱦᱟᱯᱮ, ᱫᱟᱫᱟ᱾ ᱪᱟᱞᱟᱣ ᱛᱚᱵᱮ᱾ ᱵᱟᱵᱟ! ᱦᱚᱯᱚᱱ ᱦᱩᱭ ᱠᱟᱛᱮ ᱨᱤᱦᱟᱹᱭ ᱵᱟᱢ ᱧᱟᱢᱟ᱾ ᱡᱩᱫᱤ ᱩᱱᱠᱤᱱ ᱥᱟᱞᱟᱜ ᱪᱟᱞᱟᱜ ᱮᱢ ᱨᱮᱵᱮᱱᱚᱜᱼᱟ, ᱩᱱᱠᱤᱱ ᱥᱟᱞᱟᱜ ᱪᱟᱞᱟᱜ ᱮᱢ ᱨᱤᱠᱟᱹᱭᱟ, ᱛᱟᱦᱞᱮ ᱦᱚᱯᱚᱱ ᱦᱩᱭ ᱠᱟᱛᱮ ᱨᱮᱦᱚᱸ ᱨᱤᱦᱟᱹᱭ ᱵᱟᱢ ᱧᱟᱢᱟ᱾ ᱵᱟᱝᱟ, ᱵᱟᱝᱟ᱾ ᱮ ᱠᱩᱢᱟᱹᱝ᱾ ᱫᱟᱫᱟ᱾ ᱟᱹᱞᱤᱧ ᱠᱷᱟᱹᱛᱤᱨ ᱫᱚ ᱵᱚᱸᱜᱟ ᱟᱞᱚᱢ ᱢᱟᱜᱮ ᱠᱩᱢᱟᱹᱝ᱾ ᱠᱟᱫᱟ! ᱟᱢᱟᱜ ᱡᱟᱸᱜᱟ ᱨᱮ ᱥᱟᱵ ᱠᱟᱛᱮ ᱤᱧ ᱟᱹᱞᱤᱧ ᱤᱧ ᱠᱷᱟᱹᱛᱤᱨ ᱵᱚᱸᱜᱟ ᱟᱞᱚᱢ ᱵᱟᱜᱮᱭᱟ᱾ ᱤᱧᱟᱹᱜ ᱛᱟᱲᱟᱢ ᱦᱚᱨ ᱨᱮ ᱟᱞᱚᱢ ᱡᱟᱸᱜᱮᱭᱟ᱾ ᱠᱟᱹᱨᱩ ᱢᱮᱛᱟᱢ ᱠᱟᱹᱱᱟᱹᱧ, ᱤᱧᱟᱹᱜ ᱛᱟᱲᱟᱢ ᱦᱚᱨ ᱨᱮ ᱟᱞᱚᱢ ᱡᱟᱸᱜᱮᱭᱟ᱾ ᱟᱨ ᱵᱟᱝᱠᱷᱟᱱ, ᱟᱨ ᱵᱟᱝᱠᱷᱟᱱ᱾ ᱱᱚᱠᱚᱭ ᱠᱚᱣᱟᱝ ᱫᱚ ᱢᱤᱨᱩ ᱢᱟᱭᱟ, ᱱᱚᱠᱚᱭ ᱠᱚᱣᱟᱝ ᱫᱚ ᱫᱟᱨᱮ ᱡᱤᱣᱤ᱾ ᱵᱚᱦᱮᱞᱮᱱᱟ ᱢᱤᱨᱩ ᱢᱟᱭᱟ, ᱞᱚᱠᱟᱱᱟ ᱠᱟᱨᱮ ᱡᱤᱣᱤ ᱫᱚ᱾ ᱵᱚᱦᱮᱞᱮᱱᱟ ᱢᱤᱨᱩ ᱢᱟᱭᱟ, ᱞᱚᱠᱟᱱᱟ ᱠᱟᱨᱮ ᱡᱤᱣᱤ ᱫᱚ᱾ ᱫᱟᱫᱟ᱾ ᱢᱚᱬᱮ ᱠᱚᱣᱟᱝ ᱫᱚ ᱢᱤᱨᱩ ᱢᱟᱭᱟ, ᱛᱩᱨᱩᱭ ᱠᱚᱣᱟᱝ ᱫᱚ ᱠᱟᱨᱮ ᱡᱤᱣᱤ᱾ ᱢᱚᱬᱮ ᱠᱚᱣᱟᱝ ᱫᱚ ᱢᱤᱨᱩ ᱢᱟᱭᱟ, ᱛᱩᱨᱩᱭ ᱠᱚᱣᱟᱝ ᱫᱚ ᱠᱟᱨᱮ ᱡᱤᱣᱤ᱾ ᱵᱚᱦᱮᱞᱮᱱᱟ ᱢᱤᱨᱩ ᱢᱟᱭᱟ, ᱞᱚᱠᱟᱱᱟ ᱠᱟᱨᱮ ᱡᱤᱣᱤ ᱫᱚ᱾ ᱵᱚᱦᱮᱞᱮᱱᱟ ᱢᱤᱨᱩ ᱢᱟᱭᱟ, ᱞᱚᱠᱟᱱᱟ ᱠᱟᱨᱮ ᱡᱤᱣᱤ ᱫᱚ᱾ ᱵᱚᱸᱜᱟ ᱜᱚᱲᱚᱢ! ᱵᱚᱸᱜᱟ ᱜᱚᱲᱚᱢ! ᱵᱟᱦᱟ ᱮᱱᱮᱡ ᱵᱷᱟᱝᱜᱚᱲ ᱠᱟᱛᱮ ᱤᱧ ᱦᱮᱡ ᱮᱱᱟ᱾ ᱫᱮᱱ ᱥᱮ, ᱛᱟᱝ ᱦᱟᱺᱰᱤ᱾ ᱵᱚᱦᱮᱞᱮᱱᱟ ᱢᱤᱨᱩ ᱢᱟᱭᱟ᱾ ᱞᱚᱠᱟᱱᱟ ᱠᱟᱨᱮ ᱡᱤᱣᱤ ᱫᱚ᱾ ᱚᱦᱟᱨᱮ ᱢᱟᱱᱥᱤᱝ ᱢᱟᱱᱰᱤ, ᱱᱩᱱᱟᱹᱜ ᱱᱤᱴᱷᱩᱨᱮᱢ ᱠᱟᱹᱢᱤ ᱫᱟᱲᱮᱭᱟᱫᱟ᱾ ᱟᱪᱪᱷᱟ ᱜᱚᱰᱮᱛ, ᱱᱩᱠᱩ ᱠᱚᱫᱚ ᱱᱚᱰᱮ ᱠᱷᱚᱱᱟᱜ ᱤᱫᱤ ᱠᱚᱢ ᱟᱨ ᱵᱟᱝᱠᱷᱟᱱ ᱦᱮᱞᱮᱡ ᱠᱚᱣᱟᱹᱧ᱾ ᱢᱟᱱᱥᱤᱝ ᱢᱟᱱᱰᱤ, ᱢᱟᱯᱟᱡᱤ ᱠᱚ ᱢᱟᱹᱱ ᱢᱚᱱᱫᱤᱨᱮᱢ ᱢᱟᱸᱰᱟ ᱵᱷᱤᱸᱫᱟᱹᱲ ᱠᱮᱫᱟ᱾ ᱱᱤᱛᱚᱜ ᱜᱮ ᱯᱟᱨᱜᱟᱱᱟ ᱯᱟᱨᱟᱱᱤᱠ ᱢᱟᱱᱮ ᱱᱟᱱᱤ ᱥᱟᱱᱤ ᱠᱚᱧ ᱛᱚᱞᱟᱥ ᱠᱚᱣᱟ᱾ ᱢᱟ ᱮᱱᱠᱷᱟᱱ ᱤᱧ ᱫᱚᱧ ᱪᱟᱞᱟᱜ ᱠᱟᱱᱟ, ᱤᱧ ᱫᱚᱧ ᱪᱟᱞᱟᱜ ᱠᱟᱱᱟ᱾ ᱟᱞᱚᱢ ᱪᱟᱞᱟᱜᱼᱟ ᱜᱚᱰᱮᱛ ᱵᱟᱵᱟ, ᱤᱧᱟᱹᱜ ᱠᱟᱛᱷᱟ ᱟᱸᱡᱚᱢ ᱞᱮᱢ᱾ ᱢᱟ ᱥᱩᱥᱟᱹᱨ ᱵᱟᱹᱵᱩ, ᱪᱮᱫ ᱠᱟᱛᱷᱟ ᱠᱟᱱᱟ ᱢᱟ ᱞᱟᱹᱭ ᱢᱮ᱾ ᱱᱩᱭ ᱠᱟᱨᱩ ᱠᱤᱥᱠᱩ ᱦᱟᱥᱯᱟᱛᱟᱞ ᱛᱮ ᱤᱫᱤᱭᱮᱢ᱾ ᱩᱥᱟᱹᱨᱟ ᱤᱫᱤᱭᱮᱢ᱾ ᱥᱩᱥᱟᱹᱨ ᱵᱟᱹᱵᱩ, ᱤᱧ ᱦᱟᱥᱯᱟᱛᱟᱞ ᱛᱮᱧ ᱤᱫᱤᱭᱮ ᱠᱟᱱᱟ᱾ ᱫᱮᱞᱟ, ᱫᱮᱞᱟ ᱠᱟᱹᱨᱩ ᱜᱚᱲᱚᱢ, ᱤᱧᱟᱹᱜ ᱛᱟᱨᱮ ᱨᱮ ᱛᱟᱵᱮᱨᱚᱜ ᱢᱮ᱾ ᱫᱮᱞᱟ, ᱤᱧᱟᱹᱜ ᱟᱞᱚᱢ ᱨᱟᱜᱟ ᱠᱟᱹᱨᱩ, ᱟᱞᱚᱢ ᱨᱟᱜᱟ᱾ ᱟᱢᱟᱜ ᱥᱟᱹᱜᱩᱱ ᱫᱤᱱ ᱥᱟᱢᱟᱝ ᱨᱮ ᱢᱮᱱᱟᱜᱼᱟ ᱠᱟᱹᱨᱩ, ᱥᱟᱢᱟᱝ ᱨᱮ᱾ ᱦᱚᱯᱚᱱ ᱵᱟ᱾ ᱵᱚᱸᱜᱟ, ᱟᱢᱮᱢ ᱨᱟᱜ ᱮᱫᱟ? ᱟᱞᱚᱢ ᱨᱟᱜᱟ᱾ ᱢᱮᱫ ᱫᱟᱜ ᱛᱮ ᱨᱮᱸᱜᱮᱡ ᱨᱚᱦᱚᱲᱚᱜᱼᱟ ᱫᱩᱠ ᱫᱚᱨᱭᱟ, ᱥᱮᱛᱮᱧ ᱥᱟᱲᱮᱨᱚᱜᱼᱟ ᱥᱩᱠ ᱨᱮᱭᱟᱜ ᱥᱟᱲᱟ ᱥᱟᱹᱢᱩᱫ᱾ ᱟᱪᱪᱷᱟ ᱢᱟᱨᱟᱝ ᱫᱟᱫᱟ, ᱟᱢᱟᱜ ᱜᱚᱴᱟ ᱩᱨᱤᱡ ᱠᱟᱛᱷᱟ ᱫᱚ ᱱᱩᱠᱤᱱ ᱵᱟᱦᱟ ᱟᱨ ᱵᱚᱸᱜᱟ ᱱᱚᱣᱟ ᱚᱲᱟᱜ ᱨᱮ ᱴᱷᱟᱶ ᱵᱟᱹᱱᱩᱜ ᱛᱟᱹᱠᱤᱱᱟ ᱥᱩᱥᱟᱹᱨ᱾ ᱢᱟᱨᱟᱝ ᱫᱟᱫᱟ᱾ ᱦᱚᱯᱚᱱ ᱵᱟ, ᱵᱟᱫᱚᱞᱤ ᱜᱟᱲ ᱨᱮᱭᱟᱜ ᱢᱚᱫᱤᱞ ᱠᱷᱚᱱᱟᱜ ᱢᱟᱱᱰᱤ ᱠᱚᱨᱮᱱ ᱵᱚᱸᱜᱟ ᱵᱟᱦᱟ ᱥᱟᱵ ᱠᱟᱛᱮ ᱟᱺᱜᱤᱨ ᱟᱫᱚᱜ ᱠᱟᱱᱟᱭ ᱚᱱᱟ ᱫᱩᱯᱩᱞᱟᱹ ᱨᱮᱱᱟᱜ ᱵᱤᱨ ᱵᱟᱜᱟᱱ ᱨᱮ᱾ ᱦᱚᱯᱚᱱ ᱵᱟ, ᱢᱟ ᱮᱱᱠᱷᱟᱱ ᱟᱹᱞᱤᱧᱟᱜ ᱡᱚᱦᱟᱨ ᱟᱛᱟᱝ ᱛᱟᱹᱞᱤᱧ ᱢᱮ ᱦᱚᱯᱚᱱ ᱵᱟ, ᱟᱹᱞᱤᱧᱟᱜ ᱡᱚᱦᱟᱨ ᱟᱛᱟᱝ ᱛᱟᱹᱞᱤᱧ ᱢᱮ, ᱟᱛᱟᱝ ᱛᱟᱹᱞᱤᱧ ᱢᱮ᱾ ᱦᱚᱯᱚᱱ ᱵᱟ᱾ ᱟᱵᱮᱱᱟᱜ ᱡᱚᱦᱟᱨ ᱫᱚ ᱱᱚᱰᱮ ᱫᱚ ᱵᱟᱹᱧ ᱟᱛᱟᱝᱟ᱾ ᱦᱚᱯᱚᱱ ᱵᱟ᱾ ᱪᱚᱞᱚ, ᱪᱚᱞᱚ ᱪᱟᱞᱟᱜ ᱵᱮᱱ ᱤᱧᱟᱹᱜ ᱵᱟᱠᱷᱳᱞ᱾ ᱚᱸᱰᱮ ᱡᱚᱦᱟᱨᱟᱹᱧ ᱵᱮᱱ, ᱚᱸᱰᱮᱧ ᱟᱛᱟᱝ ᱛᱟᱵᱮᱱᱟ ᱟᱵᱮᱱᱟᱜ ᱡᱚᱦᱟᱨ᱾ ᱦᱳᱭ ᱦᱚᱯᱚᱱ ᱵᱟ, ᱪᱚᱞᱚ᱾ ᱮᱱᱠᱷᱟᱱᱤᱧ ᱥᱮᱱᱚᱜ ᱠᱟᱱᱟ᱾ ᱥᱩᱥᱟᱹᱨ ᱵᱟᱹᱵᱩ, ᱦᱟᱥᱯᱟᱛᱟᱞ ᱨᱮᱭᱟᱜ ᱡᱟᱦᱟᱸ ᱠᱟᱹᱢᱤ, ᱚᱱᱟ ᱫᱚ ᱥᱤᱵᱤᱞ ᱠᱟᱛᱮᱧ ᱨᱩᱣᱟᱹᱲ᱾ ᱟᱪᱪᱷᱟ ᱜᱚᱰᱮᱛ ᱵᱟᱵᱟ, ᱫᱩ ᱛᱟᱦᱞᱮ ᱱᱤᱛ ᱫᱚ ᱪᱟᱞᱟᱜ ᱢᱮ, ᱟᱛᱳ ᱥᱳᱞᱳ ᱟᱱᱟ ᱛᱩᱢᱫᱟᱹᱜ ᱴᱟᱢᱟᱠ ᱡᱷᱟᱹᱭ ᱠᱚᱨᱛᱟᱞ ᱟᱛᱮ ᱦᱤᱡᱩᱜ ᱯᱮ᱾ ᱥᱟᱹᱜᱩᱱ ᱥᱩᱥᱟᱹᱨᱚᱜᱼᱟ ᱵᱟᱦᱟ ᱵᱚᱸᱜᱟᱣᱟᱜ ᱵᱟᱯᱞᱟ᱾ ᱵᱟᱝᱟ ᱥᱩᱥᱟᱹᱨ᱾ ᱢᱟᱨᱟᱝ ᱫᱟᱫᱟ᱾ ᱵᱟᱦᱟ ᱵᱚᱸᱜᱟᱣᱟᱜ ᱫᱚ ᱵᱟᱯᱞᱟ ᱫᱚ ᱵᱟᱝ ᱦᱩᱭᱩᱜᱼᱟ᱾ ᱵᱟᱦᱟ ᱵᱚᱸᱜᱟᱣᱟᱜ ᱫᱚ ᱪᱷᱤᱴ ᱵᱷᱟᱸᱰᱟᱱ ᱠᱟᱹᱢᱤ ᱦᱚᱨᱟ ᱦᱩᱭᱩᱜᱼᱟ᱾ ᱜᱟᱹᱪᱷᱟᱹ ᱜᱚᱰᱮᱛ᱾ ᱤᱧᱤᱧ ᱢᱮᱛᱟᱢ ᱠᱟᱱᱟ, ᱤᱧᱤᱧ ᱢᱮᱛᱟᱢ ᱠᱟᱱᱟ, ᱵᱟᱦᱟ ᱵᱚᱸᱜᱟ ᱫᱚ ᱪᱷᱤᱴ ᱵᱷᱟᱸᱰᱟᱱ ᱠᱟᱹᱢᱤ ᱦᱚᱨᱟ ᱦᱩᱭᱩᱜᱼᱟ᱾ ᱚᱱᱟ ᱪᱷᱤᱴ ᱵᱷᱟᱸᱰᱟᱱ ᱠᱟᱹᱢᱤ ᱦᱚᱨᱟ ᱦᱚᱛᱮᱡ ᱛᱮ ᱟᱹᱰᱤ ᱩᱥᱟᱹᱨᱟᱭ ᱛᱟᱵᱚᱱ ᱯᱮ ᱱᱚᱣᱟ ᱠᱟᱹᱢᱤ ᱦᱚᱨᱟ ᱠᱚ᱾ ᱵᱟᱝᱟ ᱢᱟᱨᱥᱤᱝ ᱢᱟᱱᱰᱮ, ᱟᱢᱟᱜ ᱨᱟᱪᱟ ᱨᱮᱫᱚ ᱥᱳᱞᱳ ᱟᱱᱟ ᱫᱚ ᱵᱟᱠᱚ ᱵᱚᱞᱚᱱᱟ᱾ ᱪᱮᱫᱟᱜ ᱵᱟᱠᱚ ᱵᱚᱞᱚᱱᱟ, ᱜᱟᱹᱪᱷᱟᱹ ᱜᱚᱰᱮᱛ? ᱱᱚᱣᱟ ᱡᱤᱣᱤᱫ ᱵᱷᱟᱸᱰᱟᱱ ᱠᱟᱹᱢᱤ ᱦᱚᱨᱟ ᱧᱩᱛᱩᱢ ᱥᱳᱞᱳ ᱟᱱᱟ 1 ᱞᱟᱠᱷ ᱴᱟᱠᱟᱧ ᱮᱢᱟ᱾ ᱵᱟᱝᱟ ᱢᱟᱨᱥᱤᱝ ᱢᱟᱱᱰᱤ, ᱴᱟᱠᱟ ᱯᱚᱭᱥᱟ ᱛᱮᱫᱚ ᱥᱳᱞᱳ ᱟᱱᱟ ᱫᱚ ᱵᱟᱢ ᱠᱤᱨᱤᱧ ᱟᱹᱠᱷᱨᱤᱧ ᱫᱟᱲᱮᱭᱟᱠᱚᱣᱟ᱾ ᱢᱚᱦᱚᱞ ᱨᱮᱱᱟᱜ ᱨᱟᱭᱨᱤᱛ ᱵᱟᱢ ᱢᱟᱱᱟᱣ ᱠᱟᱱ ᱠᱷᱟᱹᱛᱤᱨ ᱟᱛᱳ ᱦᱚᱲ ᱫᱚ ᱟᱢ ᱴᱷᱮᱱ ᱠᱷᱚᱱᱟᱜ ᱠᱚ ᱚᱪᱚᱜ ᱟᱠᱟᱱᱟ᱾ ᱜᱚᱰᱮᱛ ᱵᱟᱵᱟ, ᱤᱧ ᱥᱩᱥᱟᱹᱨ ᱢᱟᱱᱰᱤᱧ ᱢᱮᱢᱮᱱ ᱠᱟᱱᱟ ᱜᱚᱰᱮᱛ ᱵᱟᱵᱟ, ᱟᱯᱮ ᱥᱳᱞᱳ ᱟᱱᱟ ᱦᱤᱡᱩᱜ ᱛᱮᱜᱮ ᱞᱟᱜᱟᱣ ᱯᱮᱭᱟ᱾ ᱥᱩᱥᱟᱹᱨ ᱵᱟᱹᱵᱩ, ᱟᱢ ᱟᱞᱮ ᱥᱳᱞᱳ ᱟᱱᱟ ᱦᱤᱡᱩᱜ ᱮᱢ ᱢᱮᱛᱟᱣᱟᱞᱮ ᱠᱟᱱᱟ? ᱥᱳᱞᱳ ᱟᱱᱟ ᱥᱩᱢᱩᱝ ᱫᱚ ᱵᱟᱝ, ᱟᱛᱳ ᱨᱮᱱ ᱱᱟᱪᱚᱱᱤ, ᱢᱟᱹᱫᱟᱹᱲᱤᱭᱟᱹ, ᱥᱟᱱᱟᱢ ᱠᱚᱛᱮ ᱛᱮᱦᱮᱧ ᱢᱟᱱᱰᱤ ᱵᱟᱠᱷᱳᱞ ᱟᱸᱫᱳᱲ ᱛᱟᱵᱚᱱ ᱯᱮ᱾ ᱢᱟᱱᱰᱤ ᱠᱚᱨᱮᱱ ᱦᱚᱯᱚᱱ ᱠᱤᱢᱤᱱᱟᱜ ᱡᱤᱣᱮᱫ ᱵᱷᱟᱸᱰᱟᱱ ᱵᱟᱝ ᱠᱟᱛᱮ ᱥᱟᱹᱜᱩᱱ ᱥᱟᱹᱨᱤᱭᱟ ᱵᱟᱦᱟ ᱵᱚᱸᱜᱟᱣᱟᱜ ᱵᱟᱯᱞᱟ᱾ ᱥᱩᱥᱟᱹᱨ! ᱱᱚᱣᱟ ᱢᱟᱱᱰᱤ ᱵᱟᱠᱷᱳᱞ ᱨᱮ, ᱱᱚᱣᱟ ᱢᱟᱱᱰᱤ ᱵᱟᱠᱷᱳᱞ ᱨᱮ ᱢᱟᱭᱟᱝ ᱞᱤᱸᱜᱤᱱ ᱮᱛᱚᱦᱚᱵ ᱟᱠᱟᱱ ᱨᱮᱫᱚ ᱜᱟᱰᱟ ᱫᱟᱜ ᱞᱮᱠᱟ ᱢᱟᱭᱟᱝ ᱵᱚᱦᱮᱞᱚᱜᱼᱟ᱾ ᱤᱧ ᱢᱮᱛᱟᱣᱟᱵᱮᱱ ᱠᱟᱱᱟ, ᱜᱟᱹᱪᱷᱤᱭᱟᱹ ᱜᱚᱰᱮᱛ, ᱜᱟᱹᱪᱷᱤᱭᱟᱹ ᱜᱚᱰᱮᱛ, ᱟᱢ ᱦᱚᱸ ᱱᱚᱰᱮ ᱟᱨ ᱢᱤᱫ ᱜᱷᱟᱹᱲᱤᱡ ᱦᱚᱸ ᱟᱞᱚᱢ ᱛᱟᱦᱮᱱᱟ᱾ ᱥᱩᱥᱟᱹᱨ, ᱢᱮᱛᱟᱦᱟᱢ ᱠᱟᱹᱱᱟᱹᱧ ᱱᱚᱰᱮ ᱦᱚᱸ, ᱟᱢ ᱢᱤᱫ ᱜᱷᱟᱹᱲᱤᱡ ᱦᱚᱸ ᱟᱞᱚᱵᱮᱱ ᱛᱟᱦᱮᱱᱟ᱾ ᱟᱨ ᱵᱟᱝᱠᱷᱟᱱ, ᱟᱨ ᱵᱟᱝᱠᱷᱟᱱ ᱟᱵᱮᱱ ᱦᱚᱸ ᱨᱤᱦᱟᱹᱭ ᱵᱟᱵᱮᱱ ᱧᱟᱢᱟ᱾ ᱢᱟᱨᱟᱝ ᱫᱟᱫᱟ, ᱥᱟᱹᱜᱩᱱ ᱥᱟᱹᱨᱤ ᱜᱮᱭᱟ ᱵᱟᱦᱟ ᱵᱚᱸᱜᱟ ᱵᱟᱯᱞᱟ᱾ ᱥᱩᱥᱟᱹᱨ! ᱱᱚᱣᱟ ᱵᱟᱫᱚᱞᱤ ᱜᱟᱲ ᱨᱮ᱾ ᱥᱩᱥᱟᱹᱨ! ᱢᱮᱱᱠᱷᱟᱱ ᱢᱟᱱᱥᱤᱝ ᱢᱟᱱᱰᱤᱭᱟᱜ ᱨᱟᱪᱟ ᱨᱮᱫᱚ ᱵᱟᱝ, ᱱᱩᱭ ᱥᱩᱥᱟᱹᱨ ᱢᱟᱱᱰᱤᱭᱟᱜ ᱫᱷᱚᱨᱚᱢ ᱨᱟᱪᱟ ᱨᱮ᱾ ᱥᱩᱥᱟᱹᱨ! ᱦᱮᱸ, ᱵᱚᱸᱜᱟ ᱵᱟᱹᱵᱩ ᱠᱷᱚᱱ ᱯᱩᱥᱟᱹ ᱵᱮᱴᱟ, ᱢᱮᱱᱫᱚ ᱫᱷᱚᱨᱚᱢ ᱦᱚᱯᱚᱱ ᱞᱮᱠᱟᱛᱮ ᱤᱧᱟᱹᱜ ᱵᱟᱯᱚᱛᱤ ᱥᱚᱢᱯᱚᱛᱛᱤ ᱨᱮᱭᱟᱜ 30 ᱵᱤᱜᱷᱟᱹ ᱵᱟᱹᱭᱦᱟᱹᱲ ᱦᱟᱥᱟ, ᱵᱮᱝᱠ ᱵᱮᱞᱮᱱᱥ ᱥᱟᱶᱛᱮ ᱚᱲᱟᱜ ᱰᱤᱸᱰᱟᱹᱧ ᱚᱞᱟᱭᱟ᱾ ᱦᱮᱸ? ᱪᱮᱫ ᱠᱟᱛᱷᱟᱢ ᱞᱟᱹᱭ ᱠᱮᱜᱼᱟ ᱥᱩᱥᱟᱹᱨ? ᱱᱚᱣᱟ ᱫᱚ ᱪᱮᱫ ᱠᱟᱛᱷᱟᱢ ᱟᱸᱡᱚᱢ ᱟᱹᱫᱤᱧᱟ? ᱟᱢᱮᱢ ᱢᱮᱱ ᱮᱫᱟ, ᱵᱚᱸᱜᱟ ᱵᱟᱹᱵᱩ ᱠᱷᱟᱱ ᱯᱩᱥᱩ ᱦᱚᱯᱚᱱ ᱞᱮᱠᱟᱛᱮ ᱫᱷᱚᱨᱚᱢ ᱦᱚᱯᱚᱱ ᱢᱚᱱᱮ ᱠᱟᱛᱮ 30 ᱵᱤᱜᱷᱟᱹ ᱵᱚᱲᱦᱟᱱ ᱦᱟᱥᱟ ᱥᱟᱶᱛᱮ ᱚᱲᱟᱜ ᱫᱩᱣᱟᱹᱨᱮᱢ ᱚᱞᱟᱭᱟ? ᱱᱚᱣᱟ ᱫᱚ ᱪᱮᱫ ᱠᱟᱛᱷᱟᱢ ᱟᱸᱡᱚᱢ ᱟᱹᱫᱤᱧᱟ? ᱢᱮᱱᱠᱷᱟᱱ ᱥᱩᱥᱟᱹᱨ, ᱢᱟᱨᱟᱝ ᱫᱟᱫᱟ, ᱤᱧᱟᱹᱜ ᱢᱚᱱᱮ ᱡᱤᱣᱤ ᱵᱷᱤᱛᱤᱨ ᱨᱮᱢᱟ ᱫᱟᱹᱣ ᱫᱟᱹᱣ ᱱᱟᱜ ᱥᱟᱶ ᱥᱮᱸᱜᱮᱞ ᱡᱩᱞᱩᱜ ᱠᱟᱱ ᱛᱟᱦᱮᱸ ᱠᱟᱱᱟ᱾ ᱚᱱᱟ ᱱᱟᱜ ᱥᱟᱶ ᱥᱮᱸᱜᱮᱞ ᱟᱢᱟᱜ ᱥᱩᱥᱟᱹᱨ ᱫᱟᱜ ᱛᱮᱢ ᱟᱨᱮᱡ ᱤᱲᱤᱡ ᱠᱮᱫᱟ᱾ ᱢᱟᱨᱟᱝ ᱫᱟᱫᱟ᱾ ᱥᱩᱥᱟᱹᱨ ᱵᱚᱠᱚᱧ, ᱤᱧᱟᱹᱜ ᱢᱚᱱᱮ ᱵᱷᱤᱛᱤᱨ ᱨᱮ ᱪᱟᱢᱯᱟᱲ ᱵᱟᱲᱮ ᱵᱟᱨᱟᱠ ᱱᱟᱜ ᱥᱟᱶ ᱥᱤᱨᱡᱟᱹᱣ ᱟᱠᱟᱱ ᱛᱟᱦᱮᱸ ᱠᱟᱱᱟ᱾ ᱚᱱᱟ ᱱᱟᱜ ᱥᱟᱶ ᱥᱤᱨᱡᱟᱹᱣ ᱛᱟᱨᱮ ᱟᱢᱟᱜ ᱚᱱᱟ ᱥᱩᱥᱟᱹᱨ ᱛᱟᱲᱣᱟᱨᱮ ᱛᱮᱢ ᱦᱮᱞᱮᱡ ᱢᱩᱨᱩᱡ ᱠᱮᱫᱟ᱾ ᱢᱟᱨᱟᱝ ᱫᱟᱫᱟ᱾ ᱪᱮᱫ ᱤᱧ ᱪᱤᱠᱟᱹᱭᱟ? ᱠᱟᱹᱴᱷᱤᱭᱟᱹ ᱜᱚᱰᱮᱛ᱾ ᱦᱮᱸ, ᱦᱮᱸ᱾ ᱠᱟᱹᱴᱷᱤᱭᱟᱹ ᱜᱚᱰᱮᱛ᱾ ᱟᱯᱮ ᱥᱳᱞᱳ ᱟᱱᱟ ᱟᱨ ᱢᱟᱹᱡᱷᱤ ᱢᱟᱯᱟᱡᱤ ᱴᱷᱮᱱ ᱤᱧ ᱵᱚᱦᱚᱜ ᱤᱧ ᱠᱩᱴᱵᱩᱨ ᱠᱮᱫᱟ᱾ ᱢᱟᱨᱟᱝ ᱫᱟᱫᱟ, ᱟᱢ ᱡᱚᱠᱷᱚᱱ ᱱᱩᱭ ᱟᱢᱟᱜ ᱠᱟᱹᱭ ᱟᱢ ᱛᱮᱢ ᱥᱟᱞᱟ ᱜᱚᱴᱟ ᱫᱟᱲᱮᱭᱟᱫᱟ, ᱛᱟᱦᱞᱮ ᱠᱷᱟᱱ ᱢᱟᱨᱟᱝ ᱫᱟᱫᱟ, ᱟᱢᱨᱮᱱ ᱦᱩᱰᱤᱧ ᱵᱚᱭᱦᱟ ᱴᱷᱮᱱ ᱠᱷᱚᱱ ᱥᱟᱭ ᱥᱟᱭ ᱡᱚᱦᱟᱨ ᱟᱛᱟᱝ ᱢᱮ ᱫᱟᱫᱟ᱾ ᱵᱟᱝ, ᱵᱟᱝ ᱵᱚᱭᱦᱟ, ᱵᱟᱝ᱾ ᱟᱢ ᱡᱟᱦᱟᱸᱢ ᱠᱟᱹᱢᱤ ᱩᱫᱩᱜ ᱠᱮᱜᱼᱟ, ᱟᱢ ᱡᱟᱦᱟᱸᱢ ᱠᱟᱹᱢᱤ ᱥᱩᱥᱟᱹᱨ ᱞᱟᱹᱜᱤᱫᱚᱜ ᱠᱟᱱᱟ, ᱱᱚᱣᱟ ᱦᱚᱛᱮᱛᱮ ᱪᱮᱫ ᱢᱮᱱ ᱠᱟᱛᱮ ᱥᱟᱨᱦᱟᱣ ᱢᱮᱭᱟ ᱵᱚᱠᱚᱧ? ᱵᱟᱹᱧ ᱵᱩᱡᱷᱟᱹᱣ ᱫᱟᱲᱮᱭᱟᱜ ᱠᱟᱱᱟ ᱵᱚᱭᱦᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱱᱟᱭᱟᱱ, ᱱᱟᱭᱟᱱ ᱵᱚᱭᱦᱟ, ᱱᱚᱣᱟ ᱛᱟᱲᱣᱟᱨᱮ ᱛᱮ ᱡᱚᱨᱚ ᱟᱹᱠᱤᱱ ᱢᱮ ᱵᱟᱦᱟ ᱵᱚᱸᱜᱟ ᱠᱷᱟᱸᱰᱟ ᱫᱟᱜ ᱢᱮᱱᱮᱠ ᱛᱟᱲᱣᱟᱨᱮ ᱫᱟᱜ᱾ ᱦᱮᱭᱟ, ᱚᱠᱚᱭ ᱚᱠᱟᱨᱮ ᱦᱮᱱᱟᱜ ᱯᱮᱭᱟ? ᱱᱟᱪᱚᱱᱤᱭᱟᱹ, ᱢᱟᱹᱫᱟᱹᱲᱤᱭᱟᱹ, ᱫᱮᱞᱟ, ᱫᱮᱞᱟ ᱦᱤᱡᱩᱜ ᱛᱟᱵᱚᱱ ᱯᱮ, ᱮᱱᱮᱡ ᱵᱚᱱ ᱡᱚᱲᱟᱣᱟ᱾ ᱵᱟᱫᱚᱞᱤ ᱜᱟᱲ ᱨᱮ ᱵᱟᱦᱟ ᱥᱟᱦᱟ ᱵᱟᱯᱞᱟ ᱨᱮᱭᱟᱜ ᱥᱤᱸᱫᱩᱨ ᱥᱟᱠᱟᱢ ᱞᱮᱵᱮᱫ ᱞᱚᱴᱚᱢ ᱠᱟᱛᱮ ᱪᱩᱢᱟᱹᱲᱟ ᱯᱟᱹᱲᱪᱷᱟᱹᱣ ᱠᱮᱫᱟ ᱵᱚᱱ᱾ ᱵᱟᱦᱟ ᱵᱚᱸᱜᱟ, ᱵᱟᱦᱟ ᱵᱚᱸᱜᱟ᱾ ᱚᱠᱚᱭ ᱞᱮᱠᱟᱱ ᱥᱤᱠᱟᱹᱨᱤᱭᱟᱹ ᱪᱷᱟᱹᱛᱤ ᱚᱰᱟᱣ ᱠᱟᱛᱮ ᱥᱤᱸᱫᱩᱨ ᱥᱟᱨᱮ ᱛᱮᱨᱟ ᱠᱮᱫᱟ ᱵᱤᱡᱽᱞᱤ ᱵᱟᱨᱟ, ᱥᱤᱸᱫᱩᱨ ᱥᱟᱨᱮ ᱛᱮᱨᱟ ᱠᱮᱫᱟ ᱵᱤᱡᱽᱞᱤ ᱵᱟᱨᱟ, ᱥᱤᱸᱫᱩᱨ ᱥᱟᱨᱮ ᱛᱮᱨᱟ ᱠᱮᱫᱟ ᱵᱤᱡᱽᱞᱤ ᱵᱟᱨᱟ, ᱥᱤᱸᱫᱩᱨ ᱥᱟᱨᱮ ᱛᱮᱨᱟ ᱠᱮᱫᱟ ᱵᱤᱡᱽᱞᱤ ᱵᱟᱨᱟ᱾ ᱠᱩᱸᱣᱟᱨᱤ ᱦᱚᱨᱟᱥ ᱠᱟᱹᱥᱤ ᱨᱮ ᱥᱤᱸᱫᱩᱨ ᱥᱟᱨᱚ ᱵᱟᱡᱟᱣᱮᱱ, ᱢᱟᱲᱟᱨ ᱵᱟᱦᱟ ᱢᱟᱭᱟᱝ ᱛᱮ ᱧᱩᱢᱮᱱ, ᱢᱟᱲᱟᱨ ᱵᱟᱦᱟ ᱢᱟᱭᱟᱝ ᱛᱮ ᱧᱩᱢ ᱟᱬᱜᱚᱭᱮᱱ, ᱢᱟᱲᱟᱨ ᱵᱟᱦᱟ ᱢᱟᱭᱟᱝ ᱛᱮ ᱧᱩᱢᱮᱱ, ᱢᱟᱲᱟᱨ ᱵᱟᱦᱟ ᱢᱟᱭᱟᱝ ᱛᱮ ᱧᱩᱢ ᱟᱬᱜᱚᱭᱮᱱ᱾ ᱚᱠᱚᱭ ᱞᱮᱠᱟᱱ ᱥᱤᱠᱟᱹᱨᱤᱭᱟᱹ ᱪᱷᱟᱹᱛᱤ ᱚᱰᱟᱣ ᱠᱟᱛᱮ ᱥᱤᱸᱫᱩᱨ ᱥᱟᱨᱮ ᱛᱮᱨᱟᱝ ᱠᱮᱫᱟ ᱵᱤᱡᱽᱞᱤ ᱵᱟᱨᱟ, ᱥᱤᱸᱫᱩᱨ ᱥᱟᱨᱮ ᱛᱮᱨᱟᱝ ᱠᱮᱫᱟ ᱵᱤᱡᱽᱞᱤ ᱵᱟᱨᱟ, ᱥᱤᱸᱫᱩᱨ ᱥᱟᱨᱮ ᱛᱮᱨᱟᱝ ᱠᱮᱫᱟ ᱵᱤᱡᱽᱞᱤ ᱵᱟᱨᱟ, ᱥᱤᱸᱫᱩᱨ ᱥᱟᱨᱮ ᱛᱮᱨᱟᱝ ᱠᱮᱫᱟ ᱵᱤᱡᱽᱞᱤ ᱵᱟᱨᱟ᱾ ᱠᱩᱸᱣᱟᱨᱤ ᱦᱚᱨᱟᱥᱤ ᱨᱮ ᱥᱤᱸᱫᱩᱨ ᱥᱟᱨᱚ ᱵᱟᱡᱟᱣᱮᱱ, ᱢᱟᱲᱟᱨ ᱵᱟᱦᱟ ᱢᱟᱭᱟᱝ ᱛᱮ ᱧᱩᱢᱮᱱ, ᱢᱟᱲᱟᱨ ᱵᱟᱦᱟ ᱢᱟᱭᱟᱝ ᱛᱮ ᱧᱩᱢ ᱟᱬᱜᱚᱭᱮᱱ, ᱢᱟᱲᱟᱨ ᱵᱟᱦᱟ ᱢᱟᱭᱟᱝ ᱛᱮ ᱧᱩᱢᱮᱱ, ᱢᱟᱲᱟᱨ ᱵᱟᱦᱟ ᱢᱟᱭᱟᱝ ᱛᱮ ᱧᱩᱢ ᱟᱬᱜᱚᱭᱮᱱ᱾ ᱚᱠᱚᱭ ᱞᱮᱠᱟᱱ ᱥᱤᱠᱟᱹᱨᱤᱭᱟᱹ ᱪᱷᱟᱹᱛᱤ ᱚᱰᱟᱣ ᱠᱟᱛᱮ ᱥᱤᱸᱫᱩᱨ ᱥᱟᱨᱮ ᱛᱮᱨᱟᱝ ᱠᱮᱫᱟ ᱵᱤᱡᱽᱞᱤ ᱵᱟᱨᱟ, ᱥᱤᱸᱫᱩᱨ ᱥᱟᱨᱮ ᱛᱮᱨᱟᱝ ᱠᱮᱫᱟ ᱵᱤᱡᱽᱞᱤ ᱵᱟᱨᱟ, ᱥᱤᱸᱫᱩᱨ ᱥᱟᱨᱮ ᱛᱮᱨᱟᱝ ᱠᱮᱫᱟ ᱵᱤᱡᱽᱞᱤ ᱵᱟᱨᱟ, ᱥᱤᱸᱫᱩᱨ ᱥᱟᱨᱮ ᱛᱮᱨᱟᱝ ᱠᱮᱫᱟ ᱵᱤᱡᱽᱞᱤ ᱵᱟᱨᱟ᱾ ᱠᱩᱸᱣᱟᱨᱤ ᱦᱚᱨᱟᱥᱤ ᱨᱮ ᱥᱤᱸᱫᱩᱨ ᱥᱟᱨᱚ ᱵᱟᱡᱟᱣᱮᱱ, ᱢᱟᱲᱟᱨ ᱵᱟᱦᱟ ᱢᱟᱭᱟᱝ ᱛᱮ ᱧᱩᱢᱮᱱ, ᱢᱟᱲᱟᱨ ᱵᱟᱦᱟ ᱢᱟᱭᱟᱝ ᱛᱮ ᱧᱩᱢ ᱟᱬᱜᱚᱭᱮᱱ, ᱢᱟᱲᱟᱨ ᱵᱟᱦᱟ ᱢᱟᱭᱟᱝ ᱛᱮ ᱧᱩᱢᱮᱱ, ᱢᱟᱲᱟᱨ ᱵᱟᱦᱟ ᱢᱟᱭᱟᱝ ᱛᱮ ᱧᱩᱢ ᱟᱬᱜᱚᱭᱮᱱ, ᱢᱟᱲᱟᱨ ᱵᱟᱦᱟ ᱢᱟᱭᱟᱝ ᱛᱮ ᱧᱩᱢᱮᱱ, ᱢᱟᱲᱟᱨ ᱵᱟᱦᱟ ᱢᱟᱭᱟᱝ ᱟᱞᱮ ᱟᱹᱫᱤᱢ ᱠᱷᱮᱨᱣᱟᱲ ᱨᱩᱥᱤᱠᱟ ᱜᱟᱭᱟᱱ ᱢᱚᱦᱚᱞ ᱯᱟᱦᱴᱟ ᱥᱮᱫ ᱠᱷᱚᱱ ᱡᱟᱦᱟᱸ ᱦᱩᱰᱤᱧ ᱢᱟᱪᱷᱟ ᱜᱟᱭᱟᱱ ᱞᱮ ᱥᱟᱯᱲᱟᱣ ᱟᱹᱜᱩ ᱞᱮᱫᱟ, ᱚᱱᱟ ᱫᱚ ᱱᱚᱰᱮ ᱜᱮᱞᱮ ᱢᱩᱪᱟᱹᱫ ᱠᱮᱫᱟ᱾